ᱥᱟᱱᱟᱢ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱤᱭᱩᱴᱩᱵᱽ ᱪᱮᱱᱮᱞ ᱠᱷᱚᱱᱟᱜ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟᱯᱩᱨᱤ ᱪᱟᱞᱟᱜ ᱪᱮᱱᱮᱞ ᱯᱟᱦᱴᱟ ᱠᱷᱚᱱᱟᱜ ᱤᱧ ᱜᱮ ᱵᱟᱹᱵᱩ ᱵᱤᱢᱚᱞ ᱢᱟᱱᱰᱤ ᱟᱯᱮ ᱥᱟᱱᱟᱢ ᱠᱚᱜᱮᱞᱤᱧ ᱟᱛᱟᱝ ᱫᱟᱨᱟᱢᱮᱫ ᱯᱮᱭᱟ ᱟᱨ ᱢᱤᱫ ᱫᱷᱟᱣ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚ ᱜᱩᱰ ᱯᱷᱨᱟᱭᱰᱮ ᱵᱟᱵᱚᱫ ᱛᱮ, ᱥᱟᱹᱜᱩᱱ ᱥᱩᱠᱨᱵᱟᱨ ᱵᱟᱵᱚᱫ ᱛᱮ᱾ ᱟᱨ ᱛᱮᱦᱮᱧᱟᱜ ᱱᱚᱣᱟ ᱜᱩᱰ ᱯᱷᱨᱟᱭᱰᱮ, ᱡᱟᱦᱟᱸ ᱫᱚ ᱥᱟᱹᱜᱩᱱ ᱥᱩᱠᱨᱵᱟᱨ, ᱱᱚᱣᱟ ᱫᱚ ᱪᱮᱫᱟᱜ ᱥᱟᱹᱜᱩᱱ ᱟᱠᱟᱱᱟ? ᱜᱩᱰ, ᱵᱷᱟᱹᱜᱤᱭᱟᱜ ᱥᱮ ᱥᱟᱹᱜᱩᱱᱟᱜ ᱪᱮᱫᱟᱜ ᱟᱠᱟᱱᱟ? ᱟᱨ ᱛᱮᱦᱮᱧ ᱫᱤᱱ ᱫᱚ ᱪᱮᱫᱟᱜ ᱤᱱᱟᱹᱜ ᱤᱢᱯᱚᱨᱴᱮᱱᱴ ᱠᱟᱱᱟ ᱥᱮ ᱩᱱᱟᱹᱜ ᱜᱩᱨᱩᱛᱛᱚᱯᱩᱨᱱᱚ ᱫᱤᱱ ᱠᱟᱱᱟ? ᱟᱨ ᱚᱱᱟ ᱫᱚ ᱯᱨᱚᱵᱷᱩ ᱡᱤᱥᱩ ᱢᱟᱹᱥᱤ ᱞᱟᱹᱜᱤᱫ ᱛᱮᱜᱮ ᱜᱩᱨᱩᱛᱛᱚᱯᱩᱨᱱᱚ ᱟᱠᱟᱱᱟ᱾ ᱯᱨᱚᱵᱷᱩ ᱡᱤᱥᱩ ᱢᱟᱹᱥᱤ ᱵᱟᱵᱚᱫ ᱛᱮᱜᱮ ᱤᱢᱯᱚᱨᱴᱮᱱᱴ ᱟᱠᱟᱱᱟ᱾ ᱯᱨᱚᱵᱷᱩ ᱡᱤᱥᱩ ᱢᱟᱹᱥᱤ ᱵᱟᱵᱚᱫ ᱛᱮᱜᱮ ᱛᱮᱦᱮᱧᱟᱜ ᱫᱤᱱ ᱫᱚ ᱥᱟᱹᱜᱩᱱ ᱢᱟᱦᱟ ᱟᱠᱟᱱᱟ, ᱥᱟᱹᱜᱩᱱ ᱥᱩᱠᱨᱵᱟᱨ ᱟᱠᱟᱱᱟ᱾ ᱟᱨ ᱛᱮᱦᱮᱧᱟᱜ ᱫᱤᱱ ᱨᱮ ᱯᱨᱚᱵᱷᱩ ᱡᱤᱥᱩ ᱢᱟᱹᱥᱤ ᱫᱚ ᱠᱟᱞᱵᱟᱨᱤ ᱠᱨᱩᱥ ᱪᱮᱛᱟᱱ ᱨᱮᱠᱚ ᱜᱚᱡ ᱞᱮᱫᱮᱭᱟ᱾ ᱟᱨ ᱜᱩᱡᱩᱜ ᱚᱠᱛᱚ ᱨᱮ ᱚᱱᱟ ᱠᱟᱞᱵᱟᱨᱤ ᱠᱨᱩᱥ ᱪᱮᱛᱟᱱ ᱠᱷᱚᱱ ᱥᱟᱛᱴᱤ ᱠᱟᱛᱷᱟᱭ ᱞᱟᱹᱭ ᱞᱮᱫ, ᱞᱟᱹᱭ ᱩᱪᱷᱟᱹᱱ ᱞᱮᱫ ᱠᱨᱩᱥ ᱪᱮᱛᱟᱱ ᱠᱷᱚᱱ᱾ ᱟᱨ ᱚᱱᱟ ᱠᱟᱛᱷᱟ ᱠᱚᱫᱚ ᱟᱵᱚᱱᱟᱜ ᱡᱤᱭᱚᱱ ᱨᱮ, ᱛᱟᱲᱟᱢ ᱦᱚᱨ ᱨᱮ ᱵᱮᱵᱚᱦᱟᱨᱚᱜ ᱡᱩᱠᱛᱚ ᱥᱮ ᱵᱮᱵᱚᱦᱟᱨ ᱡᱟᱹᱱᱤᱡ ᱠᱟᱛᱷᱟ ᱠᱟᱱᱟ, ᱡᱟᱦᱟᱸ ᱫᱚ ᱟᱵᱚ ᱟᱹᱰᱤ ᱤᱢᱯᱚᱨᱴᱮᱱᱴ ᱵᱚᱱ ᱮᱢᱟᱜ ᱜᱮᱭᱟ ᱱᱚᱣᱟ ᱠᱟᱛᱷᱟ, ᱟᱹᱰᱤ ᱜᱩᱨᱩᱛᱛᱚ ᱵᱚᱱ ᱮᱢᱟᱜ ᱜᱮᱭᱟ ᱱᱚᱣᱟ ᱠᱟᱛᱷᱟ᱾ ᱪᱮᱫᱟᱜ ᱥᱮ ᱱᱚᱝᱠᱟᱱ ᱠᱟᱛᱷᱟ ᱫᱚ ᱫᱷᱟᱹᱨᱛᱤ ᱨᱮ ᱚᱠᱚᱭ ᱢᱟᱹᱱᱢᱤ ᱦᱚᱸ ᱵᱟᱝ ᱠᱚ ᱡᱟᱱᱟᱢ ᱟᱠᱟᱱᱟ, ᱡᱟᱦᱟᱸᱭ ᱠᱚ ᱢᱮᱱ ᱞᱮᱫ ᱱᱚᱝᱠᱟᱱ ᱠᱟᱛᱷᱟ ᱠᱚ, ᱡᱟᱦᱟᱸ ᱫᱚ ᱟᱵᱚ ᱯᱨᱚᱵᱷᱩ ᱡᱤᱥᱩ ᱢᱟᱹᱥᱤ ᱤᱥᱚᱨ ᱦᱚᱯᱚᱱᱮ ᱨᱚᱲ ᱞᱮᱫ, ᱞᱟᱹᱭ ᱞᱮᱫ ᱠᱨᱩᱥ ᱪᱮᱛᱟᱱ ᱠᱷᱚᱱ᱾ ᱟᱨ ᱚᱱᱟᱜᱮ ᱢᱤᱫ ᱢᱤᱫ ᱠᱟᱛᱷᱟ ᱵᱚᱱ ᱧᱮᱞᱟ ᱛᱮᱦᱮᱧᱟᱜ ᱵᱷᱤᱰᱤᱭᱳ ᱨᱮᱫᱚ᱾ ᱟᱨ ᱠᱟᱹᱡ ᱚᱱᱟ ᱵᱚᱱ ᱵᱩᱡᱷᱟᱹᱣᱟ ᱡᱮ ᱱᱚᱣᱟ ᱠᱟᱛᱷᱟ ᱨᱮᱭᱟᱜ ᱚᱨᱛᱷ ᱫᱚ ᱪᱮᱫ ᱠᱟᱱᱟ ᱢᱮᱱᱛᱮ᱾ ᱟᱨ ᱱᱚᱣᱟ ᱵᱷᱤᱰᱤᱭᱳ ᱥᱟᱞᱟᱜ ᱵᱚᱱ ᱛᱟᱦᱮᱱ ᱢᱟ ᱱᱤᱭᱟᱹ ᱚᱠᱛᱚ᱾ ᱟᱨ ᱫᱮ ᱯᱩᱭᱞᱩ ᱠᱟᱛᱷᱟ, ᱡᱟᱦᱟᱸ ᱯᱨᱚᱵᱷᱩ ᱡᱤᱥᱩ ᱢᱟᱹᱥᱤ ᱚᱱᱟ ᱠᱨᱩᱥ ᱪᱮᱛᱟᱱ ᱠᱷᱚᱱᱮ ᱞᱟᱹᱭ ᱞᱮᱫ, ᱟᱨ ᱚᱱᱟ ᱫᱚᱵᱚᱱ ᱧᱟᱢ ᱫᱟᱲᱮᱭᱟᱜᱼᱟ ᱞᱩᱠ ᱵᱷᱟᱹᱜᱤ ᱥᱚᱝᱵᱟᱫ 23 ᱚᱫᱽᱫᱷᱟᱭ ᱨᱮᱭᱟᱜ 34 ᱯᱚᱫ ᱨᱮ᱾ ᱛᱚ ᱤᱧᱤᱧ ᱯᱟᱲᱦᱟᱣᱮᱫ ᱛᱟᱵᱚᱱᱟ, ᱟᱵᱚ ᱴᱷᱮᱱ ᱡᱩᱫᱤ ᱵᱟᱭᱵᱮᱞ ᱢᱮᱱᱟᱜ ᱠᱷᱟᱱ ᱵᱚᱱ ᱯᱟᱲᱦᱟᱣ ᱢᱟ, ᱧᱮᱞ ᱢᱟᱵᱚᱱ, ᱪᱮᱫᱟᱜ ᱥᱮ ᱤᱧ ᱴᱷᱮᱱ ᱫᱚ ᱵᱟᱝᱞᱟ ᱵᱟᱭᱵᱮᱞ ᱢᱮᱱᱟᱜᱼᱟ ᱟᱨ ᱚᱱᱟ ᱵᱟᱝᱞᱟ ᱵᱟᱭᱵᱮᱞ ᱠᱷᱚᱱ ᱜᱮ ᱤᱧ ᱞᱟᱹᱭ ᱟᱵᱚᱱᱟ, ᱡᱟᱦᱟᱸ ᱫᱚ ᱞᱩᱠ ᱵᱷᱟᱹᱜᱤ ᱥᱚᱝᱵᱟᱫ 23 ᱨᱮᱱᱟᱜ 34 ᱯᱚᱫ ᱨᱮ ᱱᱚᱝᱠᱟ ᱚᱞ ᱟᱠᱟᱱᱟ, ᱛᱚᱠᱷᱚᱱ ᱡᱤᱥᱩ ᱠᱚᱦᱤᱞᱮᱱ, "ᱯᱤᱛ, ᱤᱦᱟᱫᱤᱜᱚᱠᱮ ᱠᱷᱚᱢᱟ ᱠᱚᱨᱚ, ᱠᱮᱱᱚᱱᱟ ᱤᱦᱟᱨᱟ ᱠᱤ ᱠᱚᱨᱤᱛᱮᱪᱷᱮ ᱛᱟᱦᱟ ᱡᱟᱱᱮ ᱱᱟ᱾" ᱯᱨᱚᱵᱷᱩ ᱡᱤᱥᱩ ᱢᱟᱥᱤᱭᱟᱜ ᱠᱨᱩᱥ ᱪᱮᱛᱟᱱ ᱠᱷᱚᱱᱟᱜ ᱞᱟᱹᱭ ᱩᱪᱷᱟᱹᱱ ᱥᱟᱛᱴᱤ ᱠᱟᱛᱷᱟ ᱢᱚᱫᱽᱫᱷᱮ ᱨᱮ ᱯᱩᱭᱞᱩ ᱠᱟᱛᱷᱟ ᱥᱮ ᱯᱨᱚᱛᱷᱚᱢ ᱠᱟᱛᱷᱟ ᱫᱚ ᱱᱚᱣᱟ ᱠᱟᱱᱟ, ᱯᱤᱛᱚ, ᱤᱥᱚᱨ ᱵᱟᱵᱟ, ᱤᱦᱟᱫᱤᱜᱚᱠᱮ ᱠᱷᱚᱢᱟ ᱠᱚᱨᱚ, ᱱᱩᱝᱠᱩ ᱫᱚ ᱤᱠᱟᱹ ᱠᱟᱠᱚ ᱢᱮ, ᱠᱮᱱᱚᱱᱟ, ᱪᱮᱫᱟᱜ ᱥᱮ, ᱤᱦᱟᱨᱟ ᱠᱤ ᱠᱚᱨᱤᱛᱮᱪᱷᱮ, ᱱᱩᱝᱠᱩ ᱪᱮᱫ ᱠᱚ ᱪᱤᱠᱟᱹᱭᱮᱫᱟ, ᱛᱟᱦᱟ ᱡᱟᱱᱮᱱᱟ, ᱵᱟᱝ ᱠᱚ ᱵᱟᱰᱟᱭᱟ᱾ ᱱᱩᱠᱩ ᱪᱮᱫ ᱠᱚ ᱠᱟᱹᱢᱤᱭᱮᱫᱟ, ᱪᱮᱫ ᱠᱚ ᱪᱤᱠᱟᱹᱭᱮᱫᱟ ᱱᱤᱛᱚᱜ, ᱱᱩᱠᱩ ᱫᱚ ᱵᱟᱝ ᱠᱚ ᱵᱩᱡᱽ ᱫᱟᱲᱮᱭᱟᱜ ᱠᱟᱱᱟ, ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱵᱚ ᱵᱚᱱ ᱵᱟᱰᱟᱭᱟ, ᱯᱨᱚᱵᱷᱩ ᱡᱤᱥᱩ ᱢᱟᱹᱥᱤ ᱡᱚᱠᱷᱚᱱ ᱜᱮ ᱤᱥᱠᱚᱨᱤᱛᱤᱭᱚ ᱡᱤᱦᱩᱫᱟ ᱠᱷᱚᱱ ᱮᱛᱚᱦᱚᱵᱚᱜ ᱠᱟᱱᱟ ᱠᱟᱛᱷᱟ ᱫᱚ, ᱤᱥᱠᱚᱨᱤᱛᱤᱭᱚ ᱡᱤᱦᱩᱫᱟ ᱯᱨᱚᱵᱷᱩ ᱡᱤᱥᱩ ᱢᱟᱹᱥᱤᱭᱮ ᱪᱚᱜ ᱟᱭ ᱠᱟᱱᱟᱭ, ᱟᱨᱮ ᱚᱱᱟ ᱪᱚᱜ ᱫᱟᱨᱟᱭ ᱛᱮ ᱟᱡ ᱨᱮᱱ ᱵᱟᱹᱭᱨᱤ, ᱥᱚᱛᱨᱩ ᱠᱚᱭ ᱢᱮᱱ ᱟᱠᱟᱫ ᱠᱚᱣᱟ, "ᱤᱧ ᱡᱟᱦᱟᱸᱭᱤᱧ ᱪᱚᱜ ᱟᱭᱟ, ᱩᱱᱤ ᱜᱮ ᱠᱟᱱᱟᱭ ᱡᱤᱥᱩ ᱫᱚ᱾ ᱩᱱᱤ ᱥᱟᱵᱮ ᱯᱮ, ᱛᱚᱞᱮ ᱯᱮ, ᱤᱫᱤᱭᱮ ᱯᱮ ᱜᱚᱡ ᱞᱟᱹᱜᱤᱫ ᱛᱮ᱾" ᱟᱨ ᱚᱱᱠᱟ ᱞᱮᱠᱟᱛᱮ ᱩᱱᱠᱩ ᱫᱚ ᱥᱚᱛᱨᱩᱣᱟᱜ ᱛᱤ ᱛᱮ ᱮᱢᱟᱭ ᱠᱟᱱᱟᱭ ᱤᱥᱠᱚᱨᱤᱛᱤᱭᱚ ᱡᱤᱦᱩᱫᱟ, ᱥᱟᱵ ᱦᱚᱪᱚᱭᱮ ᱠᱟᱱᱟᱭ ᱤᱥᱠᱚᱨᱤᱛᱤᱭᱚ ᱡᱤᱦᱩᱫᱟ 30ᱴᱤ ᱨᱳᱯᱳ ᱨᱮᱱᱟᱜ ᱢᱩᱫᱽᱨᱟ ᱵᱟᱵᱚᱫ ᱛᱮ᱾ ᱱᱚᱣᱟ ᱫᱚ ᱟᱹᱰᱤ ᱜᱮ, ᱢᱟᱱᱮ, ᱫᱩᱠ ᱨᱮᱭᱟᱜ ᱠᱟᱛᱷᱟ᱾ ᱯᱨᱚᱵᱷᱩ ᱡᱤᱥᱩ ᱢᱟᱹᱥᱤᱭᱟᱜ ᱫᱟᱢ ᱟᱠᱟᱱᱟ ᱛᱤᱱᱟᱹᱜ? 30ᱴᱤ ᱨᱳᱯᱳ ᱢᱩᱫᱽᱨᱟ, ᱨᱩᱯᱟᱹ ᱨᱮᱭᱟᱜ ᱢᱩᱫᱽᱨᱟ 30ᱴᱤ᱾ ᱱᱚᱣᱟ ᱫᱚ ᱯᱨᱚᱵᱷᱩ ᱡᱤᱥᱩ ᱢᱟᱹᱥᱤᱭᱟᱜ ᱫᱟᱢ᱾ ᱟᱨ ᱚᱱᱟ ᱵᱟᱵᱚᱫ ᱛᱮᱜᱮ, ᱟᱨ ᱚᱱᱟ ᱛᱩᱞᱩᱡ ᱜᱮ ᱡᱤᱥᱩ ᱢᱟᱹᱥᱤ ᱫᱚ ᱠᱚ ᱥᱟᱵ ᱦᱚᱪᱚᱭᱮ ᱠᱟᱱᱟ, ᱤᱥᱠᱚᱨᱤᱛᱤ ᱡᱤᱦᱩᱫᱟᱭ ᱡᱤᱦᱩᱫᱤ ᱦᱚᱲ ᱴᱷᱮᱱ ᱥᱮ ᱫᱷᱚᱨᱚᱢ ᱨᱤᱱ ᱜᱩᱨᱩ ᱠᱚ ᱴᱷᱮᱱ ᱥᱟᱵ ᱦᱚᱪᱚᱭᱮ ᱠᱟᱱᱟᱭ᱾ ᱟᱨ ᱱᱚᱝᱠᱟ ᱠᱟᱛᱮ ᱠᱚ ᱥᱟᱵ ᱤᱫᱤᱭᱮ ᱠᱟᱱᱟ᱾ ᱟᱨ ᱥᱟᱵ ᱠᱟᱛᱮ ᱥᱮᱛᱟᱜ ᱠᱷᱚᱱᱟᱜ ᱵᱤᱪᱟᱹᱨ ᱪᱟᱞᱟᱜ ᱠᱟᱱᱟ ᱥᱩᱠᱨᱩᱵᱟᱨ᱾ ᱟᱨ ᱵᱤᱪᱟᱹᱨ ᱨᱮ ᱱᱚᱣᱟ ᱠᱚ ᱢᱟᱝ ᱮᱫᱟ ᱥᱮ ᱠᱚ ᱢᱟᱹᱱᱢᱤ ᱠᱚ ᱠᱷᱚᱡᱚᱜ ᱠᱟᱱᱟ, ᱯᱨᱚᱵᱷᱩ ᱡᱤᱥᱩ ᱢᱟᱹᱥᱤ ᱫᱚ ᱠᱨᱩᱥ ᱨᱮ ᱮᱢᱮ ᱯᱮ, ᱠᱨᱩᱥ ᱨᱮ ᱮᱢᱮ ᱯᱮ᱾ ᱟᱨ ᱠᱨᱩᱥ ᱨᱮ ᱮᱢ ᱠᱟᱫᱮᱭᱟ ᱠᱚ᱾ ᱱᱤᱛᱚᱜ ᱫᱚ ᱟᱡᱟᱜ ᱥᱟᱨᱟ ᱦᱚᱲᱢᱚ ᱫᱟᱞ ᱠᱟᱛᱮ, ᱪᱟᱵᱩᱠ ᱨᱮᱭᱟᱜ ᱫᱟᱞ ᱛᱮᱠᱚ, ᱡᱟᱦᱟᱸ ᱫᱚ ᱦᱟᱨᱛᱟ ᱠᱚ ᱚᱲᱮᱡ ᱟᱠᱟᱫ ᱛᱟᱭᱟ, ᱢᱟᱭᱟᱢ ᱞᱤᱸᱜᱤ ᱩᱰᱩᱠᱚᱜ ᱠᱟᱱᱟ᱾ ᱟᱨ ᱵᱚᱦᱚᱜ ᱠᱚᱦᱚᱸ ᱢᱟᱭᱟᱢ ᱛᱮ ᱡᱤᱨᱚ ᱡᱚᱨᱚ ᱟᱠᱟᱱ ᱛᱟᱭᱟ, ᱜᱚᱴᱟ ᱦᱚᱲᱢᱚ ᱢᱟᱭᱟᱢ ᱛᱮᱜᱮ ᱯᱮᱨᱮᱡ ᱟᱠᱟᱱ ᱛᱟᱭᱟ᱾ ᱪᱮᱫᱟᱜ ᱥᱮ ᱱᱚᱣᱟ ᱡᱮ ᱦᱚᱲᱢᱚ ᱨᱮᱭᱟᱜ ᱦᱟᱨᱛᱟ ᱥᱟᱱᱟᱢᱟᱜ ᱫᱚ ᱫᱟᱞ ᱫᱟᱞ ᱛᱮ, ᱫᱟᱞ ᱫᱟᱞ ᱛᱮᱠᱚ ᱚᱲᱮᱡ ᱟᱠᱟᱫ ᱛᱟᱭᱟ᱾ ᱟᱨ ᱢᱟᱭᱟᱢ ᱫᱚ ᱞᱤᱸᱜᱤ ᱩᱰᱩᱠᱚᱜ ᱠᱟᱱᱟ ᱜᱚᱴᱟ ᱦᱚᱲᱢᱚ ᱠᱷᱚᱱᱟᱜ᱾ ᱟᱨ ᱱᱚᱣᱟ ᱫᱚ ᱟᱵᱚᱣᱟᱜ ᱠᱟᱹᱭ ᱞᱟᱹᱜᱤᱫ ᱜᱮ, ᱟᱵᱚᱱᱟᱜ ᱠᱟᱹᱭ ᱨᱮᱭᱟᱜ ᱠᱩᱲᱟᱹᱭ ᱜᱮ ᱮᱢᱚᱜ ᱞᱟᱹᱜᱤᱫ ᱛᱮᱜᱮ ᱯᱨᱚᱵᱷᱩ ᱡᱤᱥᱩ ᱟᱡᱟᱜ ᱡᱤᱭᱚᱱᱮ ᱟᱞᱟᱭᱮᱫᱟᱭ, ᱟᱡᱟᱜ ᱢᱟᱭᱟᱢᱮ ᱡᱚᱨᱚᱭᱮᱫᱟᱭ ᱟᱨ ᱟᱡ ᱫᱚ ᱜᱚᱴᱟ ᱦᱚᱲᱢᱚᱭ ᱮᱢ ᱜᱤᱰᱤᱭᱮᱫᱟᱭ ᱟᱵᱚ ᱠᱚᱣᱟᱜ ᱜᱮ ᱠᱟᱹᱭ ᱠᱷᱚᱱᱟᱜ ᱯᱟᱨᱟᱝᱜᱩᱛᱤ ᱧᱟᱢᱚᱜ ᱞᱟᱹᱜᱤᱫ ᱛᱮᱜᱮ᱾ ᱟᱨ ᱡᱚᱠᱷᱚᱱ ᱜᱮ ᱠᱨᱩᱥ ᱨᱮᱠᱚ ᱮᱢᱟ ᱠᱟᱫᱮᱭᱟ, ᱟᱨ ᱯᱩᱭᱞᱩ ᱠᱟᱛᱷᱟ ᱱᱚᱣᱟᱭ ᱢᱮᱱ ᱮᱫᱟᱭ ᱡᱮ, "ᱦᱮ ᱤᱥᱚᱨ ᱵᱟᱵᱟ, ᱱᱩᱠᱩ ᱪᱮᱫ ᱠᱚ ᱪᱤᱠᱟᱹᱭᱮᱫᱟ ᱵᱟᱝ ᱠᱚ ᱵᱩᱡᱽ ᱫᱟᱲᱮᱭᱟᱜ ᱠᱟᱱᱟ, ᱱᱤᱛᱚᱜ ᱱᱩᱠᱩ ᱫᱚ ᱤᱠᱟᱹ ᱠᱟᱠᱚ ᱢᱮ᱾" ᱥᱟᱹᱨᱤᱜᱮ ᱟᱵᱚᱨᱤᱱ ᱡᱟᱦᱟᱸᱭ ᱩᱱ ᱚᱠᱛᱚ ᱢᱟᱹᱱᱢᱤ ᱠᱚ ᱛᱟᱦᱮᱸ ᱠᱟᱱ, ᱩᱱᱠᱩ ᱫᱚ ᱪᱮᱫ ᱠᱚ ᱪᱤᱠᱟᱹᱭᱮᱫ ᱛᱟᱦᱮᱸᱫ ᱩᱱ ᱚᱠᱛᱚ ᱫᱚ ᱵᱟᱝ ᱠᱚ ᱵᱩᱡᱽ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱟᱵᱚ ᱱᱤᱛᱚᱜ ᱵᱚᱱ ᱵᱩᱡᱽ ᱟᱠᱟᱫᱟ, ᱟᱵᱚ ᱱᱤᱛᱚᱜ ᱵᱚᱱ ᱵᱟᱰᱟᱭ ᱫᱟᱲᱮ ᱠᱟᱣᱫᱟ᱾ ᱟᱨ ᱤᱦᱩᱫᱤ ᱦᱚᱲ ᱮᱱ ᱦᱤᱞᱳᱜ ᱵᱟᱠᱚ ᱵᱩᱡᱽ ᱫᱟᱲᱮᱭᱟᱜ ᱠᱟᱱᱟ, ᱟᱠᱚᱭᱤᱡ ᱨᱟᱡᱟ ᱠᱨᱩᱥ ᱨᱮᱠᱚ ᱮᱢᱮ ᱠᱟᱱᱟ ᱟᱨ ᱯᱮᱨᱮᱠ ᱛᱮᱠᱚ ᱴᱷᱚᱠᱟ ᱵᱤᱫᱮ ᱠᱟᱱᱟ ᱚᱱᱟ ᱠᱟᱴ ᱪᱮᱛᱟᱱ ᱨᱮ, ᱠᱨᱩᱥ ᱠᱟᱴ ᱪᱮᱛᱟᱱ ᱨᱮ᱾ ᱱᱚᱣᱟ ᱫᱚ ᱟᱹᱰᱤ ᱫᱩᱠ ᱨᱮᱭᱟᱜ, ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱤᱱᱟᱹ ᱯᱚᱨᱮ ᱟᱵᱚ ᱵᱚᱱ ᱧᱮᱞᱟ ᱫᱚᱥᱟᱨ ᱠᱟᱛᱷᱟ, ᱡᱟᱦᱟᱸ ᱯᱨᱚᱵᱷᱩ ᱡᱤᱥᱩ ᱢᱟᱹᱥᱤᱭᱮ ᱢᱮᱱ ᱞᱮᱫ ᱚᱱᱟ ᱠᱟᱞᱵᱷᱟᱨᱤ ᱠᱨᱩᱥ ᱪᱮᱛᱟᱱ ᱠᱷᱚᱱ, ᱚᱱᱟ ᱫᱚᱵᱚᱱ ᱧᱟᱢ ᱫᱟᱲᱮᱭᱟᱜᱼᱟ ᱞᱩᱠ ᱵᱷᱟᱹᱜᱤ ᱥᱚᱝᱵᱟᱫ 23 ᱨᱮᱭᱟᱜ 43 ᱯᱚᱫ ᱨᱮ᱾ ᱱᱚᱰᱮ ᱱᱚᱝᱠᱟ ᱚᱞ ᱟᱠᱟᱱᱟ, তিনি তাহাকে কহিলেন, আমি তোমাকে সত্য বলিতেছি, অদ্যই তুমি পরমদেশে আমার সঙ্গে উপস্থিত হইবে। ᱱᱚᱰᱮ ᱫᱚ ᱵᱟᱨᱭᱟ ᱠᱩᱢᱵᱽᱲᱩ ᱠᱤᱱ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤᱭᱟᱜ ᱞᱮᱸᱜᱟ ᱛᱤ ᱥᱮᱫ ᱢᱤᱫᱴᱤᱡ ᱠᱩᱢᱵᱽᱲᱩ ᱟᱨ ᱡᱚᱡᱚᱢ ᱛᱤ ᱥᱮᱫ ᱢᱤᱫᱴᱤᱡ ᱠᱩᱢᱵᱽᱲᱩ᱾ ᱞᱮᱸᱜᱟ ᱛᱤ ᱥᱮᱫ ᱨᱮ ᱡᱮ ᱡᱟᱦᱟᱸᱭ ᱠᱩᱢᱵᱽᱲᱩ ᱛᱟᱦᱮᱸ ᱠᱟᱱ, ᱩᱱᱤᱭᱮ ᱢᱮᱱᱟᱭ ᱠᱟᱱ ᱛᱟᱦᱮᱸᱫ, "ᱟᱢ ᱢᱟᱛᱚ ᱤᱥᱥᱚᱨ ᱦᱚᱯᱚᱱ ᱠᱟᱱᱟᱢ, ᱟᱢ ᱢᱟᱛᱚ ᱤᱥᱥᱚᱨ ᱦᱚᱯᱚᱱ ᱠᱟᱱᱟᱢ, ᱟᱢ ᱫᱚ ᱪᱮᱫᱟᱜ ᱟᱢ ᱵᱟᱢ ᱵᱟᱧᱪᱟᱣᱮᱫ ᱠᱟᱱᱟ? ᱟᱨ ᱚᱱᱟ ᱥᱟᱶ ᱥᱟᱶᱛᱮ ᱟᱹᱞᱤᱧ ᱦᱚᱸ ᱵᱟᱢ ᱵᱟᱧᱪᱟᱣᱮᱫ ᱞᱤᱧᱟ?" ᱩᱱ ᱡᱚᱦᱚᱜ ᱡᱚᱡᱚᱢ ᱛᱤ ᱥᱟᱭᱤᱰ ᱡᱟᱦᱟᱸᱭ ᱠᱩᱢᱵᱽᱲᱩ ᱛᱟᱦᱮᱸ ᱠᱟᱱᱟᱭ, ᱩᱱᱤᱭ ᱢᱮᱱ ᱮᱫᱟ, "ᱛᱷᱤᱨᱚᱜ ᱢᱮ, ᱟᱢ ᱪᱮᱫᱠᱟ ᱱᱚᱝᱠᱟᱱ ᱠᱟᱛᱷᱟᱢ ᱞᱟᱹᱭ ᱫᱟᱲᱮᱭᱟᱜ ᱠᱟᱱᱟ? ᱟᱞᱟᱝ ᱫᱚ ᱟᱞᱟᱝᱟᱜ ᱠᱟᱹᱭ ᱨᱮᱭᱟᱜ ᱠᱩᱲᱟᱹᱭ ᱞᱟᱝ ᱧᱟᱢ ᱮᱫᱟ, ᱢᱮᱱᱠᱷᱟᱱ ᱱᱩᱭ ᱡᱟᱦᱟᱸᱭ ᱠᱨᱩᱥ ᱨᱮ ᱟᱞᱟᱝ ᱥᱟᱞᱟᱜ ᱢᱮᱱᱟᱭᱟᱭ, ᱱᱩᱭ ᱫᱚ ᱤᱥᱥᱚᱨ ᱦᱚᱯᱚᱱ ᱠᱟᱱᱟᱭ, ᱵᱟᱢ ᱴᱷᱟᱹᱣᱠᱟᱹᱭᱮᱫᱟ? ᱱᱩᱭ ᱫᱚ ᱢᱤᱫᱴᱤᱡ ᱪᱮᱫ ᱦᱚᱸ ᱵᱟᱭ ᱠᱟᱹᱭ ᱟᱠᱟᱫᱟᱭ, ᱮᱱᱛᱮ ᱨᱮᱦᱚᱸ ᱟᱞᱟᱝ ᱠᱷᱚᱱ ᱦᱚᱸ ᱡᱟᱹᱥᱛᱤ ᱦᱟᱨᱠᱮᱛ ᱮ ᱥᱟᱥᱮᱛ ᱮ ᱥᱟᱦᱟᱣ ᱮᱫᱟᱭ ᱱᱚᱣᱟ ᱠᱨᱩᱥ ᱪᱮᱛᱟᱱ ᱨᱮ᱾ ᱟᱢ ᱵᱟᱢ ᱵᱩᱡᱽ ᱫᱟᱲᱮᱭᱟᱜ ᱠᱟᱱᱟ ᱱᱩᱭ ᱫᱚ ᱪᱤᱞᱤ ᱠᱟᱱᱟᱭ ᱥᱮ ᱚᱠᱚᱭ ᱠᱟᱱᱟᱭ, ᱟᱞᱟᱝ ᱥᱟᱞᱟᱜ ᱢᱮᱱᱟᱭᱟ?" ᱤᱥᱥᱚᱨ ᱵᱟᱵᱟ, ᱟᱢ ᱡᱚᱠᱷᱚᱱ ᱟᱢᱟᱜ ᱨᱟᱡᱽ ᱛᱮᱢ ᱵᱚᱞᱚᱱᱟ, ᱪᱟᱞᱟᱜᱼᱟ, ᱤᱧᱮᱢ ᱩᱭᱦᱟᱹᱨᱤᱧᱟ, ᱤᱧᱮᱢ ᱩᱭᱦᱟᱹᱨᱤᱧᱟ᱾ ᱟᱨ ᱩᱱ ᱚᱠᱛᱚ ᱜᱮ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱢᱮᱱᱟᱭ ᱠᱟᱱᱟᱭ, ᱩᱱᱤ ᱠᱩᱢᱵᱽᱲᱩ ᱡᱟᱦᱟᱸᱭ ᱡᱚᱡᱚᱢ ᱛᱤ ᱥᱟᱭᱤᱰ ᱨᱮ ᱛᱟᱦᱮᱸ ᱠᱟᱱ, "আমি তোমাকে সত্য বলিতেছি", ᱤᱧ ᱟᱢ ᱥᱟᱹᱨᱤᱧ ᱢᱮᱱᱟᱢ ᱠᱟᱱᱟ, "অদ্যই তুমি পরমদেশে আমার সঙ্গে উপস্থিত হইবে।" ᱟᱢ ᱤᱧ ᱥᱟᱞᱟᱜ ᱯᱚᱨᱚᱢ ᱫᱤᱥᱚᱢ, ᱤᱧᱟᱹᱜ ᱨᱟᱡᱽ ᱛᱮ ᱤᱧ ᱥᱟᱞᱟᱜ ᱮᱢ ᱥᱮᱴᱮᱨᱚᱜᱼᱟ᱾ ᱱᱚᱣᱟ ᱟᱹᱰᱤ ᱢᱟᱨᱟᱝ ᱠᱟᱛᱷᱟ ᱠᱟᱱᱟ ᱩᱱᱤ ᱠᱩᱢᱵᱽᱲᱩ ᱞᱟᱹᱜᱤᱫ, ᱡᱟᱦᱟᱸᱭ ᱠᱩᱢᱵᱽᱲᱩ ᱢᱩᱪᱟᱹᱫ ᱚᱠᱛᱚ ᱨᱮ ᱡᱤᱭᱚᱱᱮ ᱯᱟᱸᱡᱟ ᱧᱟᱢ ᱟᱠᱟᱫᱟᱭ᱾ ᱟᱨ ᱩᱱᱤ ᱫᱚ ᱯᱨᱚᱵᱷᱩ ᱡᱤᱥᱩ ᱢᱟᱹᱥᱤᱭᱮ ᱴᱷᱟᱹᱣᱠᱟᱹ ᱠᱟᱛᱮ ᱜᱮ ᱧᱟᱢ ᱟᱠᱟᱫᱟᱭ᱾ ᱟᱵᱚ ᱠᱚᱣᱟᱜ ᱡᱤᱭᱚᱱ ᱨᱮᱦᱚᱸ ᱟᱹᱰᱤ ᱮᱴᱠᱮᱴᱚᱬᱮ ᱨᱮ ᱯᱟᱸᱡᱟ ᱵᱟᱲᱟᱭ ᱜᱮᱭᱟᱵᱚᱱ ᱡᱤᱭᱚᱱ ᱠᱚ, ᱚᱠᱟᱨᱮ ᱡᱤᱭᱚᱱᱤᱧ ᱧᱟᱢᱟ, ᱚᱠᱟᱨᱮ ᱡᱤᱭᱚᱱᱤᱧ ᱧᱟᱢᱟ᱾ ᱪᱮᱫ ᱢᱟᱵᱚᱱ, ᱥᱤᱠᱷᱱᱟᱹᱛ ᱵᱚᱱ ᱪᱮᱫ ᱢᱟᱵᱚᱱ ᱱᱩᱭ ᱠᱩᱢᱵᱽᱲᱩ ᱠᱷᱚᱱ, ᱡᱟᱦᱟᱸᱭ ᱠᱩᱢᱵᱽᱲᱩ ᱡᱚᱡᱚᱢ ᱛᱤ ᱥᱮᱫ ᱨᱮ ᱛᱟᱦᱮᱸ ᱠᱟᱱ, ᱩᱱᱤ ᱫᱚ ᱟᱡᱟᱜ ᱠᱟᱹᱭᱮ ᱩᱯᱨᱩᱢ ᱞᱮᱫ ᱟᱨ ᱟᱡᱟᱜ ᱠᱟᱹᱭ ᱨᱮᱭᱟᱜ ᱠᱩᱲᱟᱹᱭ ᱦᱚᱸᱭ ᱩᱯᱨᱩᱢ ᱞᱮᱫ, ᱢᱮᱱᱠᱷᱟᱱ ᱟᱡ ᱥᱟᱞᱟᱜ ᱱᱩᱭ ᱡᱤᱥᱩ ᱢᱟᱹᱥᱤ ᱡᱟᱦᱟᱸᱭ ᱠᱨᱩᱥ ᱨᱮ ᱢᱮᱱᱟᱭ, ᱱᱩᱭ ᱫᱚ ᱪᱮᱫ ᱦᱚᱸ ᱵᱟᱭ ᱠᱟᱹᱭ ᱟᱠᱟᱫᱟ᱾ ᱮᱱᱛᱮ ᱨᱮᱦᱚᱸ ᱟᱹᱠᱤᱱ ᱠᱷᱚᱱ ᱦᱚᱸ ᱡᱟᱹᱥᱛᱤ ᱠᱩᱲᱟᱹᱭᱮ ᱥᱟᱥᱮᱛ ᱮ ᱥᱟᱦᱟᱣ ᱮᱫᱟᱭ ᱠᱨᱩᱥ ᱪᱮᱛᱟᱱ ᱨᱮ᱾ ᱱᱚᱣᱟ ᱫᱚ ᱛᱤᱱᱟᱹᱜ ᱡᱟᱹᱥᱛᱤ ᱢᱟᱨᱟᱝ ᱠᱟᱛᱷᱟ ᱠᱟᱱᱟ᱾ ᱟᱨ ᱩᱱᱤ ᱠᱩᱢᱵᱽᱲᱩ ᱩᱱ ᱡᱚᱦᱚᱜ ᱮ ᱩᱯᱨᱩᱢ ᱧᱟᱢ ᱞᱮᱫᱮᱭᱟᱭ, ᱡᱤᱥᱩ ᱢᱟᱹᱥᱤ ᱫᱚ ᱤᱥᱥᱚᱨ ᱦᱚᱯᱚᱱ ᱠᱟᱱ ᱛᱟᱦᱮᱸᱫ᱾ ᱟᱨ ᱚᱱᱟ ᱛᱮᱜᱮ ᱢᱮᱱᱟᱭ ᱠᱟᱱ ᱛᱟᱦᱮᱸᱫ, ᱡᱤᱥᱩ ᱢᱟᱹᱥᱤ, ᱟᱢ ᱡᱚᱠᱷᱚᱱ ᱟᱢᱟᱜ ᱨᱟᱡᱽ ᱨᱮᱢ ᱵᱚᱞᱚᱱᱟ, ᱩᱱᱤ ᱠᱩᱢᱵᱽᱲᱩᱭ ᱟᱹᱭᱠᱟᱹᱣ ᱠᱮᱫᱟᱭ, ᱵᱟᱰᱟᱭ ᱧᱟᱢ ᱠᱟᱫᱮᱭᱟᱭ, ᱱᱩᱭ ᱫᱚ ᱤᱥᱥᱚᱨ ᱦᱚᱯᱚᱱ ᱠᱟᱱᱟᱭ᱾ ᱚᱱᱟᱛᱮ ᱢᱮᱱᱟᱭ ᱠᱟᱱᱟᱭ, ᱱᱩᱭᱟᱜ ᱨᱟᱡᱽ ᱫᱚ ᱢᱮᱱᱟᱜ ᱜᱮ, ᱟᱨ ᱚᱱᱟ ᱨᱟᱡᱽ ᱨᱮ ᱡᱚᱠᱷᱚᱱ ᱡᱤᱥᱩ ᱢᱟᱹᱥᱤᱭᱮ ᱦᱤᱡᱩᱜ, ᱡᱟᱛᱮ ᱟᱡ ᱢᱤᱫ ᱫᱷᱟᱣ ᱩᱭᱦᱟᱹᱨᱮ ᱢᱟᱭ᱾ ᱟᱨ ᱩᱱ ᱡᱚᱦᱚᱜ ᱜᱮ ᱡᱤᱥᱩ ᱟᱡ ᱮ ᱢᱮᱱᱟᱫᱮ ᱛᱟᱦᱮᱸᱫ, "ᱟᱢ ᱫᱚ ᱤᱧ ᱥᱟᱞᱟᱜ ᱤᱧᱟᱹᱜ ᱨᱟᱡᱽ ᱛᱮᱜᱮᱢ ᱵᱚᱞᱚ ᱦᱤᱡᱩᱜᱼᱟ, ᱥᱮᱴᱮᱨᱚᱜᱼᱟ ᱤᱧ ᱥᱟᱞᱟᱜ ᱜᱮ᱾" ᱢᱮᱱᱠᱷᱟᱱ ᱞᱮᱸᱜᱟ ᱛᱤ ᱥᱟᱭᱤᱰ ᱨᱮ ᱡᱟᱦᱟᱸᱭ ᱠᱩᱢᱵᱽᱲᱩ ᱛᱟᱦᱮᱸ ᱠᱟᱱ, ᱩᱱᱤ ᱫᱚ ᱵᱟᱭ ᱟᱹᱭᱠᱟᱹᱣ ᱞᱮᱫ ᱥᱮ ᱵᱟᱭ ᱴᱷᱟᱹᱣᱠᱟᱹ ᱞᱮᱫ ᱚᱠᱚᱭᱮ ᱛᱟᱦᱮᱸ ᱠᱟᱱᱟᱭ ᱡᱤᱥᱩ ᱢᱟᱹᱥᱤ ᱫᱚ᱾ ᱩᱱᱤ ᱦᱚᱸ ᱡᱤᱭᱚᱱᱮ ᱧᱟᱢ ᱫᱟᱲᱮ ᱠᱮᱭᱟ᱾ ᱢᱮᱱᱠᱷᱟᱱ ᱟᱵᱚ ᱱᱚᱝᱠᱟᱱ ᱠᱤᱪᱷᱩ ᱦᱚᱲ ᱞᱮᱸᱜᱟ ᱛᱤ ᱥᱟᱭᱤᱰ ᱨᱮᱱ ᱠᱩᱢᱵᱽᱲᱩ ᱞᱮᱠᱟ ᱠᱟᱛᱷᱟ ᱵᱚᱱ ᱨᱚᱲ ᱜᱮᱭᱟ᱾ ᱚᱱᱟ ᱠᱷᱟᱹᱛᱤᱨ ᱜᱮ ᱟᱵᱚ ᱫᱚ ᱡᱤᱭᱚᱱ ᱨᱮ, ᱱᱚᱣᱟ ᱡᱤᱭᱚᱱ ᱨᱮ ᱠᱟᱹᱭ ᱤᱫᱤᱭᱮᱫᱼᱟ ᱵᱚᱱ, ᱢᱮᱱᱠᱷᱟᱱ ᱠᱟᱹᱭ ᱨᱮᱭᱟᱜ ᱯᱟᱨᱟᱝᱜᱩᱛᱤ ᱚᱠᱚᱭ ᱴᱷᱮᱱ ᱠᱷᱚᱱ ᱧᱟᱢᱚᱜ, ᱥᱮ ᱚᱠᱚᱭ ᱫᱚ ᱟᱵᱚ ᱯᱟᱯ ᱠᱷᱚᱱᱮ ᱨᱩᱠᱷᱤᱭᱟᱹ ᱵᱚᱱ, ᱵᱟᱧᱪᱟᱣ ᱵᱚᱱ, ᱩᱱᱤ ᱫᱚ ᱱᱤᱛ ᱦᱚᱸ ᱟᱹᱣᱨᱤ ᱵᱚᱱ ᱴᱷᱟᱹᱣᱠᱟᱹ ᱫᱟᱲᱮᱭᱟᱜᱼᱟ᱾ ᱢᱮᱱᱠᱷᱟᱱ ᱱᱩᱭ ᱠᱩᱢᱵᱽᱲᱩ ᱴᱷᱟᱹᱣᱠᱟᱹ ᱞᱮᱫᱮᱭᱟ ᱮᱱ ᱦᱤᱞᱳᱜ, ᱡᱟᱦᱟᱸᱭ ᱫᱚ ᱡᱚᱡᱚᱢ ᱛᱤ ᱥᱮᱫ ᱨᱮ ᱛᱟᱦᱮᱸ ᱠᱟᱱ᱾ ᱚᱱᱟᱛᱮ ᱟᱵᱚ ᱥᱟᱱᱟᱢ ᱠᱚᱣᱟᱜ ᱢᱚᱱᱮ ᱚᱱᱛᱚᱨ ᱠᱷᱚᱱ ᱦᱚᱸ ᱱᱚᱣᱟ ᱠᱟᱛᱷᱟ ᱜᱮ ᱩᱰᱩᱠ ᱦᱤᱡᱩᱜ ᱢᱟ, ᱱᱩᱭ ᱡᱚᱡᱚᱢ ᱛᱤ ᱥᱟᱭᱤᱰ ᱨᱤᱱᱤᱡ ᱠᱩᱢᱵᱽᱲᱩ ᱞᱮᱠᱟ, ᱡᱮ, "ᱯᱨᱚᱵᱷᱩ ᱡᱤᱥᱩ, ᱟᱢ ᱡᱚᱠᱷᱚᱱ ᱟᱢᱟᱜ ᱨᱟᱡᱽ ᱛᱮᱢ ᱦᱤᱡᱩᱜᱼᱟ, ᱤᱧ ᱦᱚᱸ ᱩᱭᱦᱟᱹᱨᱤᱧ ᱢᱮ, ᱤᱧ ᱦᱚᱸ ᱩᱭᱦᱟᱹᱨᱤᱧ ᱢᱮ᱾" ᱛᱚ, ᱱᱚᱣᱟ ᱛᱟᱦᱮᱸ ᱠᱟᱱᱟ ᱫᱚᱥᱟᱨ ᱠᱟᱛᱷᱟ, ᱡᱟᱦᱟᱸ ᱯᱨᱚᱵᱷᱩ ᱡᱤᱥᱩ ᱢᱟᱹᱥᱤᱭᱮ ᱢᱮᱱ ᱞᱮᱫ ᱚᱱᱟ ᱠᱨᱩᱥ ᱪᱮᱛᱟᱱ ᱠᱷᱚᱱ᱾ ᱱᱤᱛᱚᱜ ᱫᱚᱵᱚᱱ ᱪᱟᱞᱟᱜᱼᱟ ᱛᱮᱥᱟᱨ ᱠᱟᱛᱷᱟ ᱥᱮᱫ, ᱥᱮ 3 ᱱᱚᱢᱵᱚᱨ ᱠᱟᱛᱷᱟ ᱥᱮᱫ᱾ ᱟᱨ ᱚᱱᱟ ᱫᱚ ᱧᱟᱢ ᱫᱟᱲᱮᱭᱟᱜᱼᱟ ᱵᱚᱱ ᱡᱚᱦᱚᱱ ᱵᱷᱟᱹᱜᱤ ᱥᱚᱝᱵᱟᱫ 19 ᱚᱫᱽᱫᱷᱟᱭ ᱨᱮᱭᱟᱜ 26 ᱟᱨ 27 ᱯᱚᱫ᱾ ᱱᱚᱰᱮ ᱱᱚᱝᱠᱟ ᱚᱞ ᱟᱠᱟᱱᱟ, যীশু মাতাকে দেখিয়া এবং যাহাকে প্রেম করিতেন সেই শিষ্য নিকটে দাঁড়াইয়া আছেন দেখিয়া মাতাকে কহিলেন, "হে নারী, ওই দেখো তোমার পুত্র।" পরে তিনি সেই শিষ্যকে কহিলেন, "ওই দেখো তোমার মাতা।" ᱱᱚᱰᱮ ᱯᱨᱚᱵᱷᱩ ᱡᱤᱥᱩ ᱢᱟᱹᱥᱤ ᱠᱨᱩᱥ ᱪᱮᱛᱟᱱ ᱠᱷᱚᱱᱮ ᱠᱚᱭᱚᱜ ᱠᱮᱫᱟᱭ ᱟᱨ ᱟᱡ ᱢᱟᱭᱮ ᱧᱮᱞ ᱧᱟᱢ ᱠᱮᱫᱮᱭᱟ, ᱟᱡ ᱟᱭᱳᱭᱮ ᱧᱮᱞ ᱧᱟᱢ ᱠᱮᱫᱮᱭᱟ ᱟᱨ ᱩᱱᱤ ᱫᱚᱭ ᱨᱟᱜᱮᱫ ᱛᱟᱦᱮᱸᱫ᱾ ᱡᱟᱦᱟᱸ ᱛᱤᱱᱟᱹᱜ ᱨᱮᱦᱚᱸ ᱯᱨᱚᱵᱷᱩ ᱡᱤᱥᱩ ᱢᱟᱹᱥᱤ ᱫᱚ ᱢᱟᱹᱨᱤᱭᱟᱹᱢᱟᱜ ᱞᱟᱡ ᱠᱷᱚᱱᱟᱜ ᱮ ᱡᱟᱱᱟᱢ ᱟᱠᱟᱱ ᱜᱮᱭᱟ᱾ ᱦᱩᱭ ᱫᱟᱲᱮᱭᱟᱜᱼᱟ ᱥᱚᱱᱚᱛ ᱟᱛᱢᱟ ᱛᱮᱜᱮ ᱡᱟᱱᱟᱢ ᱟᱠᱟᱱᱟᱭ, ᱢᱮᱱᱠᱷᱟᱱ ᱡᱟᱦᱟᱸ ᱥᱟᱹᱜᱟᱹᱭ ᱟᱭᱳ ᱥᱟᱞᱟᱜ ᱦᱚᱯᱚᱱᱟᱜ, ᱱᱚᱣᱟ ᱥᱟᱹᱜᱟᱹᱭ ᱫᱚ ᱟᱹᱰᱤ ᱜᱮ ᱫᱩᱞᱟᱹᱲᱟᱱ ᱥᱟᱹᱜᱟᱹᱭ ᱠᱟᱱᱟ᱾ ᱢᱮᱱᱠᱷᱟᱱ ᱱᱤᱭᱟᱹ ᱚᱠᱛᱚ ᱛᱚᱯᱟᱜᱚᱜ ᱠᱟᱱᱟ ᱚᱱᱟ ᱥᱟᱹᱜᱟᱹᱭ ᱯᱨᱚᱵᱷᱩ ᱡᱤᱥᱩ ᱢᱟᱹᱥᱤᱭᱟᱜ ᱜᱚᱡᱩᱜ ᱥᱟᱶᱛᱮ᱾ ᱩᱱᱤ ᱤᱥᱥᱚᱨ ᱦᱚᱯᱚᱱ ᱠᱟᱱᱟᱭ, ᱮᱱᱛᱮ ᱨᱮᱦᱚᱸ ᱢᱟᱹᱨᱤᱭᱟᱹᱢ ᱫᱚᱭ ᱟᱡᱤᱡ ᱦᱚᱯᱚᱱ ᱠᱟᱱ ᱜᱮᱭᱟᱭ ᱢᱮᱱᱛᱮ ᱫᱚᱭ ᱞᱟᱹᱭ ᱜᱮᱭᱟᱭ᱾ ᱟᱨ ᱩᱯᱨᱩᱢ ᱫᱚ ᱱᱚᱝᱠᱟ ᱜᱮ ᱡᱚᱛᱚ ᱠᱚ ᱦᱚᱲ ᱴᱷᱮᱱ ᱥᱮᱴᱮᱨ ᱟᱠᱟᱱᱟ᱾ ᱟᱨ ᱡᱤᱥᱩ ᱦᱚᱸ ᱚᱱᱟ ᱫᱚᱭ ᱢᱟᱱᱟᱣ ᱟᱠᱟᱫ ᱜᱮᱭᱟ᱾ ᱮᱱᱛᱮ ᱨᱮᱦᱚᱸ ᱢᱮᱱ ᱟᱠᱟᱫᱟ, "ᱤᱧ ᱫᱩᱧ ᱤᱥᱥᱚᱨ ᱦᱚᱯᱚᱱ ᱠᱟᱱᱟ᱾" ᱟᱨ ᱱᱚᱰᱮ ᱢᱟᱹᱨᱤᱭᱟᱹᱢ ᱨᱟᱜᱟᱭ, ᱱᱚᱣᱟ ᱦᱚᱸ ᱦᱩᱭᱩᱜ ᱜᱮ ᱡᱚᱨᱩᱨᱟᱭ ᱠᱟᱱᱟ᱾ ᱪᱮᱫᱟᱜ ᱥᱮ ᱦᱩᱰᱤᱧ ᱠᱷᱚᱱᱮ ᱦᱟᱨᱟ ᱨᱟᱠᱟᱵ ᱚᱠᱛᱚ ᱨᱮ ᱡᱟᱦᱟᱸ ᱥᱟᱹᱜᱟᱹᱭ ᱛᱚᱞ ᱟᱠᱟᱱ, ᱚᱱᱟ ᱪᱤᱠᱟᱹᱛᱮ ᱤᱱᱟᱹᱜ ᱞᱚᱜᱚᱱ ᱢᱟᱹᱨᱤᱭᱟᱹᱢᱮ ᱦᱤᱲᱤᱧ ᱫᱟᱲᱮᱭᱟᱜᱼᱟᱭ? ᱯᱨᱚᱵᱷᱩ ᱡᱤᱥᱩ ᱢᱟᱹᱥᱤᱭᱟᱜ ᱜᱩᱡᱩᱜ ᱥᱟᱶᱛᱮ ᱚᱱᱟ ᱠᱟᱞᱵᱮᱨᱤ ᱠᱨᱩᱥ ᱪᱮᱛᱟᱱ ᱨᱮ ᱯᱨᱚᱵᱷᱩ ᱡᱤᱥᱩ ᱢᱟᱹᱥᱤᱭᱟᱜ ᱜᱚᱴᱟ ᱦᱚᱲᱢᱚ ᱠᱷᱚᱱᱟᱜ ᱢᱟᱭᱟᱢ ᱞᱤᱸᱜᱤᱜ ᱠᱟᱱᱟ, ᱢᱟᱭᱟᱢ ᱛᱮ ᱯᱮᱨᱮᱡ ᱟᱠᱟᱱᱟ᱾ ᱟᱨ ᱱᱩᱭ ᱢᱟᱹᱨᱤᱭᱟᱹᱢ ᱥᱟᱺᱜᱤᱧ ᱠᱷᱚᱱᱮ ᱠᱚᱭᱚᱜ ᱨᱮᱜᱮ ᱢᱮᱱᱟᱭᱟᱭ ᱟᱨ ᱨᱟᱜ ᱮᱫᱟᱭ, ᱪᱮᱫᱟᱜ ᱥᱮ ᱟᱡ ᱴᱷᱮᱱ ᱩᱱᱟᱹᱜ ᱫᱟᱲᱮ ᱵᱟᱹᱱᱩᱜᱼᱟ ᱵᱟᱧᱪᱟᱣ ᱞᱟᱹᱜᱤᱫ ᱛᱮ᱾ ᱟᱨ ᱵᱟᱧᱪᱟᱣ ᱦᱚᱸ ᱵᱟᱭ ᱪᱟᱞᱟᱜᱼᱟᱭ, ᱪᱮᱫᱟᱜ ᱥᱮ ᱯᱨᱚᱵᱷᱩ ᱡᱤᱥᱩ ᱢᱟᱹᱥᱤ ᱜᱚᱡ ᱜᱮ ᱦᱩᱭᱩᱜ ᱛᱟᱭᱟ᱾ ᱟᱨ ᱱᱚᱣᱟ ᱫᱚ ᱥᱟᱥᱛᱨᱚ ᱨᱮᱭᱟᱜ ᱠᱟᱛᱷᱟ ᱯᱩᱨᱚᱱ ᱜᱮ ᱦᱩᱭᱩᱜᱼᱟ᱾ ᱟᱨ ᱱᱚᱣᱟ ᱫᱚ ᱛᱮᱦᱮᱧ ᱫᱚ ᱵᱟᱝ ᱢᱮᱱ ᱟᱠᱟᱱᱟ ᱡᱮ ᱯᱨᱚᱵᱷᱩ ᱡᱤᱥᱩ ᱢᱟᱹᱥᱤ ᱫᱚ ᱠᱨᱩᱥ ᱨᱮ ᱜᱩᱡᱩᱜᱼᱟ᱾ ᱟᱡᱟᱜ ᱡᱟᱱᱟᱢ ᱨᱮᱭᱟᱜ 1000, 700, 600, 500 ᱥᱟᱞ ᱞᱟᱦᱟᱨᱮ ᱡᱮᱥᱟᱭᱚ ᱵᱷᱟᱵᱽᱵᱟᱫᱤ, ᱫᱟᱱᱤᱭᱮᱞ ᱵᱷᱟᱵᱽᱵᱟᱫᱤ, ᱥᱚᱠᱚᱨᱤᱭᱚ ᱵᱷᱟᱵᱽᱵᱟᱫᱤ ᱠᱚᱣᱟᱜ ᱢᱚᱪᱟ ᱠᱷᱚᱱᱟᱜ ᱢᱮᱱ ᱟᱠᱟᱱᱟ᱾ ᱟᱨ ᱛᱮᱦᱮᱧ ᱚᱱᱟ ᱠᱟᱛᱷᱟ ᱯᱩᱨᱚᱱᱚᱜ ᱠᱟᱱᱟ᱾ ᱟᱨ ᱡᱤᱥᱩ ᱡᱚᱠᱷᱚᱱ ᱜᱮ ᱧᱮᱞ ᱠᱮᱫᱮᱭᱟᱭ ᱟᱡ ᱟᱭᱳ, ᱫᱷᱟᱹᱨᱛᱤ ᱨᱤᱱᱤᱡ ᱟᱭᱳ, ᱡᱟᱦᱟᱸᱭ ᱨᱟᱜ ᱮᱫᱟᱭ, ᱩᱱᱤ ᱥᱮᱫ ᱠᱚᱭᱚᱜ ᱠᱟᱛᱮ ᱮ ᱢᱮᱱᱟᱭ ᱠᱟᱱᱟᱭ, "হে নারী, ওই দেখো তোমার পুত্র।" ᱟᱨ ᱚᱸᱰᱮ ᱢᱤᱫᱴᱤᱡ ᱪᱮᱞᱟᱭ ᱛᱤᱸᱜᱩ ᱛᱟᱦᱮᱸ ᱠᱟᱱᱟᱭ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱟᱹᱰᱤ ᱜᱮ ᱫᱩᱞᱟᱹᱲᱟᱭ ᱛᱟᱦᱮᱸᱫ᱾ ᱟᱨ ᱩᱱᱤ ᱪᱮᱞᱟ ᱥᱮᱫ ᱜᱮ ᱩᱫᱩᱜ ᱠᱟᱛᱮ ᱥᱮ ᱢᱮᱫ ᱨᱮᱱᱟᱜ ᱤᱥᱟᱹᱨᱟ ᱠᱟᱛᱮ ᱟᱡ ᱟᱭᱳᱭ ᱢᱮᱱᱟᱭ ᱠᱟᱱᱟᱭ, "ᱦᱮ ᱱᱟᱨᱤ", ᱪᱮᱫ ᱮ ᱢᱮᱱᱟᱭ ᱠᱟᱱᱟᱭ? "ᱦᱮ ᱱᱟᱨᱤ, ᱳᱭ ᱫᱮᱠᱷᱚ ᱛᱳᱢᱟᱨ ᱯᱩᱛᱨᱚ", ᱤᱧ ᱫᱚ ᱟᱢᱤᱡ ᱦᱚᱯᱚᱱ ᱫᱚ ᱵᱟᱝ ᱠᱟᱹᱱᱟᱹᱧ, ᱤᱧ ᱫᱚᱧ ᱤᱥᱥᱚᱨ ᱦᱚᱯᱚᱱ ᱠᱟᱱᱟ᱾ ᱢᱮᱱᱠᱷᱟᱱ ᱟᱢᱟᱜ ᱞᱟᱡ ᱠᱷᱚᱱ ᱜᱮ ᱤᱧᱟᱹᱜ ᱦᱚᱲᱢᱚ ᱡᱟᱱᱟᱢ ᱩᱰᱩᱠ ᱟᱠᱟᱱᱟ, ᱵᱮᱥ, ᱮᱱᱛᱮ ᱨᱮᱦᱚᱸ ᱤᱧ ᱫᱚᱧ ᱤᱥᱥᱚᱨ ᱦᱚᱯᱚᱱ ᱠᱟᱱᱟ᱾ ᱱᱤᱛᱚᱜ ᱠᱷᱚᱱ ᱟᱢᱟᱜ ᱟᱨ ᱢᱤᱫ ᱦᱚᱯᱚᱱ ᱡᱟᱦᱟᱸᱭ ᱤᱧᱟᱹᱜ ᱫᱟᱭᱤᱛᱛᱚ ᱯᱟᱞᱚᱱᱟᱭ, ᱚᱲᱟᱜ ᱨᱮ ᱛᱟᱦᱮᱱ ᱛᱩᱞᱩᱡ ᱡᱟᱦᱟᱸ ᱞᱮᱠᱟᱱᱟᱜ ᱫᱟᱭᱤᱛᱛᱚ, ᱠᱚᱨᱛᱚᱵᱵᱚ ᱟᱭᱳ ᱞᱟᱹᱜᱤᱫ, ᱚᱱᱟ ᱫᱚ ᱦᱩᱸᱜᱼᱩᱭ ᱧᱮᱞᱮ ᱢᱮ, ᱟᱢᱤᱡ ᱦᱚᱯᱚᱱ ᱠᱟᱱᱟᱭ᱾ ᱡᱟᱦᱟᱸᱭ ᱢᱤᱫᱴᱤᱡ ᱪᱮᱞᱟ ᱚᱸᱰᱮ ᱛᱟᱦᱮᱸ ᱠᱟᱱᱟᱭ, ᱡᱤᱥᱩ ᱢᱟᱹᱥᱤ ᱩᱱᱤ ᱥᱮᱫ ᱢᱮᱫ ᱨᱮᱱᱟᱜ ᱤᱥᱟᱹᱨᱟ ᱥᱮ ᱩᱫᱩᱜ ᱠᱟᱛᱮ ᱮ ᱢᱮᱱᱟᱭ ᱠᱟᱱᱟᱭ, "ᱱᱩᱭ ᱫᱚ ᱟᱢᱤᱡ ᱦᱚᱯᱚᱱ ᱠᱟᱱᱟᱭ᱾" ᱟᱨ ᱩᱱ ᱚᱠᱛᱚ ᱜᱮ ᱟᱨ ᱩᱱᱤ ᱥᱤᱥᱥᱚ ᱥᱮ ᱪᱮᱞᱟ ᱦᱚᱸᱭ ᱢᱮᱱᱟᱭ ᱠᱟᱱᱟᱭ, "ᱳᱭ ᱫᱮᱠᱷᱚ ᱛᱳᱢᱟᱨ ᱢᱟᱛᱟ᱾" ᱟᱨ ᱩᱱᱤ ᱪᱮᱞᱟ ᱦᱚᱸᱭ ᱢᱮᱱᱟᱭ ᱠᱟᱱᱟᱭ, "ᱛᱮᱦᱮᱧ ᱠᱷᱚᱱᱟᱜ ᱱᱩᱭ ᱟᱢ ᱟᱭᱳ ᱠᱟᱱᱟᱭ, ᱱᱩᱭᱟᱜ ᱟᱺᱜᱤᱵᱷᱟᱨ ᱦᱟᱛᱟᱣ ᱢᱮ, ᱫᱩᱠ ᱨᱮ ᱥᱟᱶᱛᱮ ᱛᱟᱦᱮᱱ ᱢᱮ, ᱟᱨ ᱤᱧᱟᱹᱜ ᱛᱟᱦᱮᱱ ᱛᱩᱞᱩᱡ ᱡᱟᱦᱟᱸ ᱞᱮᱠᱟᱱᱟᱜ ᱠᱚᱨᱛᱚᱵᱵᱚ ᱤᱧᱤᱧ ᱯᱟᱞᱚᱱ ᱛᱟᱦᱮᱸᱫ, ᱚᱱᱟ ᱠᱚᱫᱚ ᱟᱢ ᱯᱟᱞᱚᱱ ᱢᱮ᱾" ᱟᱨ ᱩᱱᱤ ᱪᱮᱞᱟ ᱫᱚ ᱟᱹᱰᱤ ᱜᱮ ᱵᱷᱟᱹᱜᱤ ᱪᱮᱞᱟ ᱛᱟᱦᱮᱸ ᱠᱟᱱ ᱛᱟᱦᱮᱸᱫ ᱯᱨᱚᱵᱷᱩ ᱡᱤᱥᱩ ᱢᱟᱹᱥᱤ᱾ ᱟᱨ ᱚᱱᱟᱛᱮ ᱯᱨᱚᱵᱷᱩ ᱡᱤᱥᱩ ᱢᱟᱹᱥᱤᱭᱟᱜ ᱠᱟᱛᱷᱟ ᱛᱮᱜᱮ ᱢᱚᱨᱤᱭᱚᱢ ᱟᱡ ᱟᱭᱳ, ᱟᱡᱤᱡ ᱟᱭᱳ ᱢᱮᱱᱛᱮ ᱮ ᱢᱟᱱᱟᱣ ᱵᱟᱛᱟᱣ ᱠᱮᱫᱮᱭᱟ ᱟᱨ ᱟᱺᱜᱤᱵᱷᱟᱨᱮ ᱦᱟᱛᱟᱣ ᱠᱮᱫᱟᱭ᱾ ᱟᱨ ᱱᱚᱣᱟ ᱫᱚ ᱯᱨᱚᱵᱷᱩ ᱡᱤᱥᱩ ᱢᱟᱹᱥᱤᱭᱟᱜ ᱡᱟᱦᱟᱸ ᱠᱚᱨᱛᱚᱵᱵᱚ ᱛᱟᱦᱮᱸ ᱠᱟᱱᱟ ᱚᱲᱟᱜ ᱨᱤᱡᱤᱡ ᱦᱚᱯᱚᱱ ᱞᱮᱠᱟᱛᱮ, ᱜᱤᱫᱽᱨᱟᱹ ᱞᱮᱠᱟᱛᱮ, ᱟᱨ ᱚᱱᱟ ᱠᱚᱨᱛᱚᱵᱵᱚ ᱦᱚᱸᱭ ᱯᱩᱨᱚᱱ ᱦᱚᱴᱚ ᱠᱟᱜ ᱠᱟᱱᱟᱭ, ᱪᱮᱫᱟᱜ ᱥᱮ ᱟᱡ ᱫᱚ ᱟᱫᱚ ᱵᱟᱝ ᱜᱮ ᱛᱟᱦᱮᱱᱟᱭ ᱜᱩᱡᱩᱜ ᱞᱟᱦᱟᱨᱮ᱾ ᱚᱱᱟ ᱠᱚᱨᱛᱚᱵᱵᱚ ᱦᱚᱸᱭ ᱯᱟᱞᱚᱱ ᱦᱚᱴᱚ ᱠᱟᱜ ᱠᱟᱱᱟ᱾ ᱟᱵᱚ ᱛᱮᱦᱮᱧ ᱛᱤᱱᱟᱹᱜ ᱦᱚᱲ ᱱᱚᱣᱟ ᱠᱚᱨᱛᱚᱵᱵᱚ ᱵᱚᱱ ᱯᱟᱞᱚᱱ ᱮᱫᱟ? ᱛᱮᱦᱮᱧ ᱪᱟᱨᱪ ᱨᱮᱱᱟᱜ ᱡᱩᱫᱤ ᱟᱵᱚ ᱵᱚᱱ ᱯᱟᱞᱚᱠ ᱠᱟᱱᱟ, ᱡᱩᱫᱤ ᱟᱵᱚ ᱡᱟᱦᱟᱸᱭ ᱱᱮᱛᱨᱤᱛᱛᱚ ᱵᱚᱱ ᱧᱟᱢ ᱟᱠᱟᱫᱟ, ᱚᱱᱟ ᱪᱟᱞᱟᱣ ᱞᱟᱹᱜᱤᱫ ᱛᱮ ᱵᱷᱟᱹᱜᱤ ᱟᱵᱚ ᱯᱚᱨᱮ ᱡᱟᱦᱟᱸᱭ ᱠᱤ ᱚᱱᱠᱟ ᱵᱚᱱ ᱛᱮᱭᱟᱨᱮᱫ ᱠᱚᱣᱟ, ᱵᱮᱱ ᱢᱮᱱᱟᱜ ᱠᱚᱣᱟ ᱠᱟᱱᱟ ᱵᱚᱱ, ᱥᱮᱵᱚᱱ ᱛᱮᱭᱟᱨᱮᱫ ᱠᱚᱣᱟ ᱵᱚᱱ, ᱥᱮᱵᱚᱱ ᱢᱮᱱᱟ ᱠᱚ ᱠᱟᱱᱟ ᱵᱚᱱ ᱡᱮ, "ᱤᱧ ᱡᱚᱠᱷᱚᱱ ᱵᱟᱹᱧ ᱛᱟᱦᱮᱱᱟ, ᱟᱯᱮ ᱱᱚᱣᱟ ᱟᱺᱜᱤᱵᱷᱟᱨ ᱦᱟᱛᱟᱣ ᱦᱩᱭᱩᱜ ᱛᱟᱯᱮᱭᱟ᱾" ᱱᱚᱣᱟ ᱥᱤᱠᱷᱱᱟᱹᱛ ᱦᱚᱸ ᱮᱢ ᱟᱹᱰᱤ ᱡᱚᱨᱩᱨᱟᱱ ᱠᱟᱱᱟ, ᱱᱚᱣᱟ ᱫᱟᱭᱤᱛᱛᱚ ᱠᱚᱨᱛᱚᱵᱵᱚ ᱮᱢ ᱟᱹᱰᱤ ᱡᱚᱨᱩᱨᱟᱱ ᱠᱟᱱᱟ᱾ ᱪᱮᱫ ᱞᱮᱠᱟ ᱯᱨᱚᱵᱷᱩ ᱡᱤᱥᱩ ᱢᱟᱹᱥᱤ ᱟᱡ ᱮ ᱮᱢ ᱦᱚᱴᱚᱣᱟᱭ ᱠᱟᱱ ᱛᱟᱦᱮᱸᱫ, ᱟᱡᱤᱡ ᱡᱚᱛᱚ ᱠᱷᱚᱱ ᱥᱩᱨ ᱨᱤᱡᱤᱡ ᱪᱮᱞᱟ, ᱡᱟᱦᱟᱸᱭ ᱫᱚ ᱟᱡ ᱮ ᱫᱩᱞᱟᱹᱲᱟᱭ ᱛᱟᱦᱮᱸᱫ᱾ ᱟᱨ ᱩᱱᱤ ᱪᱮᱞᱟ ᱩᱱ ᱡᱚᱦᱚᱜ ᱠᱷᱚᱱ ᱢᱚᱨᱤᱭᱚᱢ ᱟᱭᱳᱣᱟᱜ ᱟᱺᱜᱤᱵᱷᱟᱨᱮ ᱦᱟᱛᱟᱣ ᱞᱮᱫᱟᱭ ᱟᱨ ᱜᱤᱫᱽᱨᱟᱹᱣᱟᱜ ᱠᱚᱨᱛᱚᱵᱵᱚᱭ ᱯᱟᱞᱚᱱᱮᱫ ᱛᱟᱦᱮᱸᱫ᱾ ᱡᱤᱥᱩ ᱢᱟᱹᱥᱤ ᱡᱟᱦᱟᱸ ᱯᱟᱞᱚᱱ ᱞᱮᱫ ᱛᱟᱦᱮᱸᱫ, ᱚᱱᱟ ᱫᱚ ᱱᱩᱭ ᱪᱮᱞᱟᱭ ᱯᱟᱞᱚᱱᱮᱫ ᱛᱟᱦᱮᱸᱫ᱾ ᱤᱱᱟᱹ ᱯᱚᱨᱮ ᱟᱵᱚ ᱵᱚᱱ ᱪᱟᱞᱟᱜᱼᱟ ᱪᱚᱛᱩᱨᱛᱷᱚ ᱵᱟᱹᱱᱤ ᱥᱮ ᱯᱩᱱ ᱱᱚᱢᱵᱚᱨ ᱵᱟᱹᱱᱤ ᱥᱮ ᱠᱟᱛᱷᱟ, ᱡᱟᱦᱟᱸ ᱫᱚ ᱯᱨᱚᱵᱷᱩ ᱡᱤᱥᱩ ᱢᱟᱹᱥᱤ ᱨᱚᱲ ᱞᱮᱫ ᱛᱟᱦᱮᱸᱫ ᱚᱱᱟ ᱠᱟᱞᱵᱟᱨᱤ ᱠᱨᱩᱥ ᱪᱮᱛᱟᱱ ᱠᱷᱚᱱ᱾ ᱟᱨ ᱚᱱᱟ ᱫᱚᱵᱚᱱ ᱧᱟᱢ ᱫᱟᱲᱮᱭᱟᱜᱼᱟ ᱢᱚᱛᱤ ᱵᱷᱟᱹᱜᱤ ᱥᱚᱝᱵᱟᱫ ᱨᱮᱭᱟᱜ 27 ᱚᱫᱽᱫᱷᱟᱭ ᱨᱮᱭᱟᱜ 46 ᱯᱚᱫ ᱨᱮ᱾ ᱢᱚᱛᱤ ᱵᱷᱟᱹᱜᱤ ᱥᱚᱝᱵᱟᱫ 27 ᱚᱫᱽᱫᱷᱟᱭ ᱨᱮᱭᱟᱜ 46 ᱯᱚᱫ᱾ আর 9 ঘটিকার সময় যীশু উচ্চরবে চিৎকার করিয়া ডাকিয়া কহিলেন, "এলি, এলি, লামা সবক্তানি?" অর্থাৎ, "ঈশ্বর আমার, ঈশ্বর আমার, তুমি কেন আমায় পরিত্যাগ করিয়াছ?" ᱱᱚᱰᱮ ᱱᱚᱣᱟ ᱠᱟᱛᱷᱟ ᱵᱚᱱ ᱯᱟᱲᱦᱟᱣ ᱠᱮᱫ, 9 ᱜᱷᱚᱴᱤᱠᱟ, 9 ᱜᱷᱚᱱᱴᱟ ᱵᱟᱝ ᱠᱟᱱᱟ, 9 ᱜᱷᱚᱴᱤᱠᱟ, 9ᱴᱟ ᱦᱚᱸ ᱵᱟᱝ ᱠᱟᱱᱟ, 9 ᱜᱷᱚᱴᱤᱠᱟ ᱠᱟᱱᱟ᱾ ᱱᱚᱣᱟ ᱥᱚᱢᱚᱭ ᱨᱮᱭᱟᱜ ᱦᱤᱥᱟᱹᱵ ᱫᱚ ᱱᱚᱝᱠᱟ ᱠᱟᱱᱟ, 9 ᱜᱷᱚᱴᱤᱠᱟ ᱫᱚ ᱠᱟᱱᱟ 12ᱴᱟ ᱟᱵᱚᱣᱟᱜ ᱴᱟᱭᱤᱢ ᱦᱤᱥᱟᱹᱵ ᱛᱮ᱾ ᱱᱚᱣᱟ ᱫᱚ ᱤᱥᱨᱟᱭᱮᱞ ᱨᱮᱭᱟᱜ ᱴᱟᱭᱤᱢ ᱦᱤᱥᱟᱹᱵ ᱛᱟᱦᱮᱸ ᱠᱟᱱᱟ 9 ᱜᱷᱚᱴᱤᱠᱟ, ᱡᱟᱦᱟᱸ ᱫᱚ ᱟᱵᱚᱱᱟᱜ ᱛᱮᱦᱮᱧ ᱨᱮᱭᱟᱜ ᱴᱟᱭᱤᱢ ᱦᱤᱥᱟᱹᱵ ᱫᱚ ᱠᱟᱱᱟ 12ᱴᱟ, 12ᱴᱟ᱾ আর 9 ঘটিকার সময় যীশু উচ্চরবে চিৎকার করিয়া ডাকিয়া কহিলেন, ᱟᱨ ᱱᱚᱣᱟ 12ᱴᱟ ᱥᱚᱢᱚᱭ ᱨᱮ ᱥᱮ 12ᱴᱟ ᱚᱠᱛᱚ ᱨᱮ ᱯᱨᱚᱵᱷᱩ ᱡᱤᱥᱩ ᱢᱟᱹᱥᱤ ᱪᱤᱛᱠᱟᱨ ᱠᱟᱛᱮ ᱥᱮ ᱡᱳᱨ ᱛᱮ ᱞᱟᱹᱭ ᱠᱮᱜᱼᱟᱭ, "ᱮᱞᱤ, ᱮᱞᱤ, ᱞᱟᱢᱟ ᱥᱚᱵᱚᱠᱛᱟᱱᱤ?" ᱱᱚᱣᱟ ᱠᱟᱛᱷᱟ ᱨᱮᱭᱟᱜ ᱚᱨᱛᱷᱚ ᱫᱚ ᱱᱚᱝᱠᱟ ᱢᱮᱱ ᱟᱠᱟᱱᱟ, "ᱤᱥᱥᱚᱨ ᱟᱢᱟᱨ, ᱤᱥᱥᱚᱨ ᱟᱢᱟᱨ, ᱤᱥᱥᱚᱨ ᱤᱧᱤᱡ, ᱤᱥᱥᱚᱨ ᱤᱧᱤᱡ, ᱛᱩᱢᱤ ᱠᱮᱱᱚ ᱟᱢᱟᱭ ᱯᱚᱨᱤᱛᱮᱠ ᱠᱚᱨᱤᱭᱟᱪᱚ?" ᱪᱮᱫᱟᱜ ᱟᱢᱮᱢ ᱤᱧᱮᱢ ᱵᱟᱹᱜᱤ ᱠᱟᱣᱫᱤᱧᱟ? ᱱᱚᱰᱮ ᱵᱚᱱ ᱧᱮᱞ ᱧᱟᱢ ᱫᱟᱲᱮᱭᱟᱜᱼᱟ ᱱᱚᱣᱟ ᱠᱟᱛᱷᱟ ᱡᱮ ᱤᱥᱥᱚᱨ, ᱯᱨᱚᱵᱷᱩ ᱡᱤᱥᱩ ᱢᱟᱥᱤᱭᱮ ᱵᱟᱹᱜᱤ ᱠᱟᱣᱫᱮᱭᱟ, ᱟᱲᱟᱜ ᱠᱟᱣᱫᱮᱭᱟᱭ᱾ ᱵᱟᱹᱜᱤ ᱫᱚ ᱪᱮᱫ ᱞᱮᱠᱟ? ᱡᱮ ᱟᱲᱟᱜ ᱟᱠᱟᱫᱮᱭᱟᱭ, ᱟᱡ ᱥᱟᱞᱟᱜ ᱟᱫᱚ ᱵᱟᱹᱱᱩᱜ ᱮᱭᱟ᱾ ᱟᱵᱚ ᱵᱚᱱ ᱧᱮᱞ ᱟᱠᱟᱫᱟ, ᱯᱨᱚᱵᱷᱩ ᱡᱤᱥᱩ ᱢᱟᱹᱥᱤ ᱡᱟᱱᱟᱢ ᱠᱷᱚᱱ ᱜᱮ ᱥᱮ ᱚᱱᱟ ᱞᱟᱦᱟᱨᱮ ᱡᱚᱠᱷᱚᱱ ᱤᱥᱥᱚᱨ ᱥᱟᱞᱟᱜ ᱮ ᱛᱟᱦᱮᱸ ᱠᱟᱱ, ᱟᱨ ᱡᱚᱠᱷᱚᱱ ᱫᱷᱟᱹᱨᱛᱤ ᱛᱮ ᱢᱟᱹᱱᱢᱤ ᱨᱩᱯ ᱛᱮ ᱡᱟᱱᱟᱢ ᱮᱱᱟᱭ, ᱟᱨ ᱡᱟᱱᱟᱢ ᱯᱚᱨᱮ ᱡᱚᱠᱷᱚᱱ ᱜᱮ ᱦᱟᱨᱟ ᱨᱟᱠᱟᱵ ᱮᱱᱟᱭ, ᱢᱤᱫ ᱫᱷᱟᱣ ᱦᱚᱸ ᱵᱟᱭ ᱵᱤᱪᱷᱟᱹᱲ ᱟᱠᱟᱱᱟᱭ, ᱵᱟᱭ ᱟᱞᱟᱜᱽ ᱟᱠᱟᱱᱟᱭ, ᱵᱟᱭ ᱛᱚᱯᱟᱜ ᱟᱠᱟᱫᱟᱭ ᱤᱥᱥᱚᱨ ᱵᱟᱵᱟ ᱥᱟᱞᱟᱜ ᱥᱟᱹᱜᱟᱹᱭ᱾ ᱢᱮᱱᱠᱷᱟᱱ ᱱᱤᱭᱟᱹ ᱚᱠᱛᱚ ᱥᱟᱹᱜᱟᱹᱭ ᱛᱚᱯᱟᱜᱚᱜ ᱠᱟᱱ ᱛᱟᱹᱠᱤᱱᱟ ᱤᱥᱥᱚᱨ ᱵᱟᱵᱟ ᱟᱨ ᱡᱤᱥᱩ ᱢᱟᱹᱥᱤ ᱜᱮ᱾ ᱪᱮᱫ ᱞᱮᱠᱟᱱ ᱥᱟᱹᱜᱟᱹᱭ? ᱡᱟᱦᱟᱸ ᱫᱚ ᱢᱤᱫ ᱛᱮ ᱛᱟᱦᱮᱱ ᱥᱟᱹᱜᱟᱹᱭ᱾ ᱱᱤᱭᱟᱹ ᱚᱠᱛᱚ ᱤᱥᱥᱚᱨ ᱵᱟᱵᱟ ᱡᱤᱥᱩ ᱢᱟᱹᱥᱤᱭᱮ ᱵᱟᱹᱜᱤᱭᱟᱭ ᱠᱟᱱᱟᱭ, ᱟᱲᱟᱜ ᱟᱭ ᱠᱟᱱᱟᱭ, ᱥᱟᱹᱜᱟᱹᱭᱮ ᱛᱚᱯᱟᱜ ᱮᱫᱟᱭ᱾ ᱪᱮᱫᱟᱜ ᱥᱮ ᱤᱥᱥᱚᱨ ᱫᱚ ᱥᱚᱱᱚᱛ ᱠᱟᱱᱟᱭ᱾ ᱟᱨ ᱱᱤᱛᱚᱜ ᱡᱮ ᱚᱠᱛᱚ ᱦᱮᱡ ᱥᱮᱴᱮᱨ ᱟᱠᱟᱱᱟ, ᱡᱟᱦᱟᱸ ᱚᱠᱛᱚ ᱨᱮ ᱡᱤᱥᱩ ᱢᱟᱹᱥᱤ ᱪᱮᱛᱟᱱ ᱨᱮ ᱥᱟᱱᱟᱢᱟᱜ ᱠᱟᱹᱭ ᱵᱷᱟᱨ ᱫᱚᱦᱚ ᱟᱠᱟᱱᱟ᱾ ᱟᱨ ᱱᱚᱣᱟ ᱠᱟᱹᱭ ᱨᱮᱭᱟᱜ ᱵᱷᱟᱨ ᱛᱮ ᱯᱨᱚᱵᱷᱩ ᱡᱤᱥᱩ ᱢᱟᱹᱥᱤ ᱫᱚ ᱱᱤᱛᱚᱜ ᱠᱟᱹᱭ ᱟᱠᱟᱱᱟᱭ ᱯᱩᱨᱟᱹ᱾ ᱟᱨ ᱱᱚᱣᱟ ᱠᱟᱹᱭ ᱨᱮᱭᱟᱜ ᱠᱩᱲᱟᱹᱭᱮ ᱥᱟᱦᱟᱣ ᱮᱫᱟᱭ ᱚᱱᱟ ᱠᱨᱩᱥ ᱪᱮᱛᱟᱱ ᱨᱮ᱾ ᱟᱨ ᱱᱤᱛᱚᱜ ᱫᱚ ᱤᱥᱥᱚᱨ ᱵᱟᱵᱟ ᱟᱡᱟᱜ ᱥᱟᱹᱜᱟᱹᱭ ᱵᱟᱭ ᱫᱚᱦᱚᱭᱟᱭ ᱡᱤᱥᱩ ᱥᱟᱞᱟᱜ, ᱡᱤᱥᱩ ᱢᱟᱹᱥᱤ ᱥᱟᱞᱟᱜ᱾ ᱪᱮᱫᱟᱜ ᱥᱮ ᱤᱥᱥᱚᱨ ᱵᱟᱵᱟ ᱫᱚ ᱥᱚᱱᱚᱛ ᱠᱟᱱᱟᱭ ᱟᱨ ᱡᱤᱥᱩ ᱢᱟᱹᱥᱤ ᱫᱚ ᱱᱤᱛᱚᱜ ᱜᱚᱴᱟ ᱠᱟᱹᱭ ᱟᱠᱟᱱᱟᱭ᱾ ᱟᱨ ᱠᱟᱹᱭ ᱟᱨ ᱥᱚᱱᱚᱛ ᱫᱚ ᱛᱤᱥ ᱨᱮᱦᱚᱸ ᱢᱤᱫ ᱨᱮᱫᱚ ᱵᱟᱝ ᱠᱤᱱ ᱛᱟᱦᱮᱸ ᱫᱟᱲᱮᱭᱟᱜᱼᱟ᱾ ᱟᱨ ᱚᱱᱟ ᱛᱮᱜᱮ ᱟᱵᱚ ᱵᱚᱱ ᱧᱮᱞ ᱧᱟᱢ ᱫᱟᱲᱮᱭᱟᱜᱼᱟ, ᱩᱱ ᱚᱠᱛᱚ ᱨᱮ ᱡᱤᱥᱩ ᱢᱟᱹᱥᱤ ᱜᱩᱞ ᱠᱟᱛᱮ ᱡᱳᱨ ᱛᱮ ᱱᱚᱣᱟ ᱠᱟᱛᱷᱟᱭ ᱞᱟᱹᱭ ᱠᱮᱫᱟᱭ, "ᱮᱞᱤ, ᱮᱞᱤ, ᱞᱟᱢᱟ ᱥᱟᱵᱟᱠᱛᱟᱱᱤ?" ᱤᱥᱥᱚᱨᱤᱧ, ᱤᱥᱥᱚᱨᱤᱧ, ᱪᱮᱫᱟᱜ ᱟᱢᱮᱢ ᱵᱟᱹᱜᱤᱭᱟᱹᱧ ᱠᱟᱱᱟ, ᱵᱟᱹᱜᱤ ᱠᱟᱣᱫᱤᱧᱟ? ᱟᱨ ᱥᱟᱹᱨᱤᱜᱮ ᱤᱥᱥᱚᱨ ᱵᱟᱵᱟ ᱩᱱ ᱡᱚᱦᱚᱜ ᱟᱡᱟᱜ ᱥᱟᱹᱜᱟᱹᱭᱮ ᱛᱚᱯᱟᱜ ᱠᱮᱫᱟᱭ᱾ ᱪᱮᱫᱟᱜ ᱥᱮ ᱩᱱ ᱡᱚᱦᱚᱜ ᱫᱚ ᱩᱱᱤ ᱠᱟᱹᱭ ᱟᱠᱟᱱᱟᱭ, ᱩᱱ ᱡᱚᱦᱚᱜ ᱫᱚ ᱩᱱᱤ ᱠᱟᱹᱭ ᱟᱠᱟᱱᱟᱭ᱾ ᱟᱨ ᱚᱱᱟ ᱛᱮᱜᱮ ᱡᱤᱥᱩ ᱢᱟᱹᱥᱤ ᱱᱚᱣᱟ ᱛᱚᱯᱟᱜ ᱥᱟᱹᱜᱟᱹᱭ ᱵᱟᱭ ᱥᱟᱦᱟᱣ ᱫᱟᱲᱮᱭᱟᱜ ᱠᱟᱱ ᱛᱮᱜᱮ ᱞᱟᱹᱭ ᱠᱮᱫᱟᱭ, ᱡᱳᱨ ᱛᱮ ᱜᱩᱞ ᱠᱟᱛᱮ ᱮ ᱞᱟᱹᱭ ᱠᱮᱫᱟᱭ, "ᱮᱞᱤ, ᱮᱞᱤ, ᱞᱟᱢᱟ ᱥᱟᱵᱟᱠᱛᱟᱱᱤ?" ᱟᱵᱚ ᱵᱚᱱ ᱵᱩᱡᱽ ᱫᱟᱲᱮᱭᱟᱜ ᱠᱟᱱᱟ, ᱯᱨᱚᱵᱷᱩ ᱡᱤᱥᱩ ᱢᱟᱹᱥᱤ ᱟᱡᱟᱜ ᱥᱟᱹᱜᱟᱹᱭ ᱦᱚᱸᱭ ᱛᱚᱯᱟᱜᱚᱜ ᱠᱟᱱ ᱛᱟᱭᱟ ᱟᱵᱚ ᱞᱟᱹᱜᱤᱫ ᱛᱮᱜᱮ ᱠᱟᱞᱵᱟᱨᱤ ᱠᱨᱩᱥ ᱪᱮᱛᱟᱱ ᱨᱮ᱾ ᱵᱟᱭ ᱠᱟᱹᱭ ᱟᱠᱟᱫᱼᱟ, ᱮᱱᱛᱮ ᱨᱮᱦᱚᱸ ᱟᱵᱚᱣᱟᱜ ᱥᱟᱱᱟᱢᱟᱜ ᱠᱟᱹᱭ ᱟᱡᱟᱜ ᱛᱟᱨᱮᱱ ᱪᱮᱛᱟᱱ ᱨᱮ ᱞᱟᱫᱮ ᱟᱠᱟᱱᱟ, ᱟᱡᱟᱜ ᱦᱚᱲᱢᱚ ᱵᱚᱦᱚᱜ ᱪᱮᱛᱟᱱ ᱨᱮ ᱜᱚᱴᱟ ᱞᱟᱫᱮ ᱟᱠᱟᱱᱟ᱾ ᱚᱱᱟ ᱛᱮᱜᱮ ᱛᱚ ᱟᱡᱟᱜ ᱚᱱᱟ ᱠᱟᱹᱭ ᱦᱚᱲᱢᱚ ᱵᱚᱦᱚᱜ ᱛᱟᱨᱮᱱ ᱜᱚᱴᱟ ᱫᱟᱞ ᱫᱟᱞ ᱛᱮ, ᱫᱟᱞ ᱫᱟᱞ ᱛᱮ ᱠᱩᱲᱟᱹᱭᱮ ᱥᱟᱦᱟᱣ ᱮᱫᱟᱭ, ᱡᱟᱦᱟᱱ ᱠᱩᱲᱟᱹᱭ ᱫᱚ ᱟᱢ, ᱤᱧ, ᱟᱵᱚ ᱧᱟᱢ ᱠᱟᱛᱷᱟ ᱛᱟᱦᱮᱸ ᱠᱟᱱᱟ᱾ ᱚᱱᱟ ᱠᱩᱲᱟᱹᱭ ᱫᱚ ᱯᱨᱚᱵᱷᱩ ᱡᱤᱥᱩ ᱢᱟᱹᱥᱤ ᱟᱡᱟᱜ ᱦᱚᱲᱢᱚ ᱪᱮᱛᱟᱱ ᱨᱮ ᱞᱟᱫᱮ ᱠᱟᱣᱱᱟᱭ ᱟᱨᱮ ᱥᱟᱦᱟᱣ ᱮᱫᱟᱭ ᱠᱨᱩᱥ ᱪᱮᱛᱟᱱ ᱨᱮ᱾ ᱵᱚᱭᱦᱟ ᱟᱨ ᱢᱤᱥᱨᱟ ᱠᱚ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱢᱮᱱᱠᱷᱟᱱ ᱟᱵᱚ ᱫᱚ ᱩᱭᱦᱟᱹᱨ ᱫᱚᱦᱚ ᱞᱟᱹᱠᱛᱤ ᱠᱟᱱᱟ, ᱯᱨᱚᱵᱷᱩ ᱡᱤᱥᱩ ᱢᱟᱹᱥᱤ ᱛᱤᱱᱟᱹᱜ ᱦᱟᱨᱠᱮᱛ ᱥᱟᱥᱮᱛ ᱥᱟᱦᱟᱣ ᱟᱠᱟᱫᱟᱭ ᱟᱵᱚ ᱞᱟᱹᱜᱤᱫ ᱛᱮ, ᱟᱵᱚᱱᱟᱜ ᱠᱟᱹᱭ ᱞᱟᱹᱜᱤᱫ ᱛᱮ, ᱟᱵᱚᱱᱟᱜ ᱠᱟᱹᱭ ᱨᱮᱭᱟᱜ ᱠᱩᱲᱟᱹᱭ ᱡᱟᱦᱟᱱ ᱟᱵᱚ ᱧᱟᱢ ᱠᱟᱛᱷᱟ ᱛᱟᱦᱮᱸ ᱠᱟᱱᱟ, ᱚᱱᱟ ᱫᱚ ᱟᱡ ᱮ ᱧᱟᱢ ᱮᱫᱟᱭ᱾ ᱟᱨ ᱟᱡᱟᱜ ᱥᱟᱹᱜᱟᱹᱭ ᱦᱚᱸ ᱛᱚᱯᱟᱜᱚᱜ ᱠᱟᱱᱟ ᱤᱥᱚᱨ ᱵᱟᱵᱟ ᱥᱟᱞᱟᱜ᱾ ᱱᱤᱭᱟᱹ ᱚᱠᱛᱚ ᱯᱨᱚᱵᱷᱩ ᱡᱤᱥᱩ ᱢᱟᱹᱥᱤᱭᱟᱜ ᱥᱟᱹᱜᱟᱹᱭ ᱛᱚᱯᱟᱜᱚᱜ ᱠᱟᱱ ᱛᱟᱭᱟ ᱟᱵᱚ ᱞᱟᱹᱜᱤᱫ ᱛᱮᱜᱮ᱾ ᱟᱨ ᱤᱥᱚᱨ ᱵᱟᱵᱟ ᱱᱤᱭᱟᱹ ᱚᱠᱛᱚ ᱟᱡ ᱥᱮᱫ ᱵᱟᱭ ᱠᱚᱭᱚᱜ ᱮᱫᱟᱭ, ᱪᱮᱫᱟᱜ ᱥᱮ ᱱᱩᱭ ᱫᱚ ᱱᱤᱛᱚᱜ ᱠᱟᱹᱭ ᱟᱠᱟᱱᱟᱭ᱾ ᱟᱨ ᱱᱤᱭᱟᱹ ᱚᱠᱛᱚ ᱤᱥᱚᱨ ᱵᱟᱵᱟ ᱟᱡᱟᱜ ᱥᱟᱹᱜᱟᱹᱭ ᱦᱚᱸᱭ ᱛᱚᱯᱟᱜ ᱮᱫᱟᱭ ᱡᱤᱥᱩ ᱢᱟᱹᱥᱤ ᱠᱷᱚᱱ᱾ ᱱᱚᱣᱟ ᱛᱤᱱᱟᱹᱜ ᱨᱮᱭᱟᱜ ᱫᱩᱠ ᱨᱮᱭᱟᱜ ᱠᱟᱛᱷᱟ ᱠᱟᱱᱟ, ᱦᱟᱨᱠᱮᱛ ᱨᱮᱭᱟᱜ ᱠᱟᱛᱷᱟ ᱠᱟᱱᱟ᱾ ᱟᱵᱚ ᱩᱭᱦᱟᱹᱨ ᱫᱚᱦᱚ ᱞᱟᱹᱠᱛᱤ ᱠᱟᱱᱟ ᱡᱮ ᱯᱨᱚᱵᱷᱩ ᱡᱤᱥᱩ ᱢᱟᱹᱥᱤᱭᱟᱜ ᱥᱟᱹᱜᱟᱹᱭ ᱛᱚᱯᱟᱜᱚᱜ ᱠᱟᱱᱟ ᱟᱵᱚ ᱠᱷᱟᱹᱛᱤᱨ ᱜᱮ᱾ ᱟᱵᱚᱱᱟᱜ ᱠᱟᱹᱭ ᱨᱮᱭᱟᱜ ᱠᱩᱲᱟᱹᱭ ᱥᱟᱦᱟ ᱞᱟᱹᱜᱤᱫ ᱛᱮ᱾ ᱡᱚᱠᱷᱚᱱ ᱜᱮ ᱯᱨᱚᱵᱷᱩ ᱡᱤᱥᱩ ᱢᱟᱹᱥᱤ ᱱᱚᱝᱠᱟᱭ ᱜᱩᱞ ᱠᱮᱫᱟ ᱟᱨ ᱩᱱ ᱡᱚᱦᱚᱜ ᱜᱚᱴᱟ ᱫᱷᱟᱹᱨᱛᱤ ᱧᱩᱛᱟᱹᱛ ᱮᱱᱟ, ᱜᱚᱴᱟ ᱫᱷᱟᱹᱨᱛᱤ ᱧᱩᱛᱟᱹᱛ ᱮᱱᱟ᱾ ᱩᱱ ᱡᱚᱦᱚᱜ ᱥᱤᱧ ᱵᱮᱲᱟ ᱦᱚᱸᱭ ᱟᱡᱟᱜ ᱟᱞᱚ ᱟᱫᱚ ᱵᱟᱭ ᱮᱢ ᱞᱮᱫᱟᱭ᱾ ᱪᱮᱫᱟᱜ ᱥᱮ 3 ᱜᱷᱚᱱᱴᱟ ᱱᱟᱜᱟᱫ 12ᱴᱟ ᱠᱷᱚᱱ 3ᱴᱟ ᱫᱷᱟᱹᱵᱤᱡ ᱛᱮ ᱧᱩᱛᱟᱹᱛ ᱛᱮ ᱛᱟᱦᱮᱸᱭᱮᱱᱟ ᱱᱚᱣᱟ ᱫᱷᱟᱹᱨᱛᱤ᱾ ᱟᱨ ᱩᱱ ᱡᱚᱦᱚᱜ ᱵᱷᱩᱢᱤᱠᱚᱢᱯᱚᱭᱮᱱᱟ᱾ ᱵᱷᱩᱢᱤᱠᱚᱢᱯᱚ ᱵᱚᱱ ᱵᱟᱰᱟᱭ ᱜᱮᱭᱟ᱾ ᱟᱨ ᱵᱷᱩᱢᱤ ᱢᱟᱱᱮ ᱫᱷᱟᱹᱨᱛᱤ ᱦᱤᱞᱟᱹᱣ ᱮᱱᱟ᱾ ᱟᱨ ᱫᱷᱟᱹᱨᱛᱤ ᱦᱤᱞᱟᱹᱣ ᱮᱱ ᱠᱷᱟᱱ ᱜᱮ ᱛᱤᱱᱟᱹᱜ ᱜᱟᱱ ᱠᱚᱵᱚᱨ ᱠᱚᱦᱚᱸ ᱛᱟᱦᱮᱸ ᱠᱟᱱᱟ, ᱩᱱ ᱚᱠᱛᱚ ᱠᱚᱵᱚᱨ ᱦᱚᱸ ᱟᱹᱰᱤ ᱜᱟᱱ ᱨᱟᱲᱟᱭᱮᱱᱟ᱾ ᱟᱨ ᱟᱹᱰᱤ ᱦᱚᱲᱟᱜ ᱠᱚᱵᱚᱨ ᱨᱟᱲᱟ ᱠᱟᱛᱮ ᱠᱚ ᱵᱟᱧᱪᱟᱣ ᱨᱟᱠᱟᱵ ᱮᱱᱟ, ᱡᱟᱦᱟᱸᱭ ᱠᱚ ᱡᱟᱹᱯᱤᱫᱮᱫ ᱛᱟᱦᱮᱸᱫ ᱚᱱᱟ ᱠᱚᱵᱚᱨ ᱨᱮ᱾ ᱟᱨ ᱚᱱᱟ ᱠᱷᱚᱱ ᱦᱚᱸ ᱢᱟᱨᱟᱝ ᱠᱟᱛᱷᱟ ᱱᱚᱣᱟ, ᱡᱟᱦᱟᱸ ᱫᱚ ᱡᱮᱨᱩᱥᱟᱞᱮᱢ ᱢᱚᱱᱫᱤᱨ ᱨᱮ ᱢᱤᱫᱴᱤᱡ ᱯᱚᱨᱫᱟ ᱛᱟᱦᱮᱱ ᱛᱟᱦᱮᱸᱫ, ᱡᱟᱦᱟᱸ ᱯᱚᱨᱫᱟ ᱫᱚ ᱯᱚᱵᱤᱛᱨᱚ ᱥᱛᱷᱟᱱ ᱠᱷᱚᱱ ᱚᱛᱤ ᱯᱚᱵᱤᱛᱨᱚ ᱥᱛᱷᱟᱱ ᱨᱮ ᱵᱷᱟᱜᱽ ᱨᱮᱱᱟᱜ ᱯᱚᱨᱫᱟ ᱛᱟᱦᱮᱸ ᱠᱟᱱᱟ᱾ ᱟᱨ ᱚᱱᱟ ᱯᱚᱨᱫᱟ ᱦᱚᱸ ᱩᱱ ᱡᱚᱦᱚᱜ ᱚᱲᱮᱡ ᱮᱱᱟ, ᱪᱤᱨᱟᱹᱣ ᱮᱱᱟ ᱛᱟᱞᱟᱛᱮ, ᱟᱨ ᱚᱱᱟ ᱢᱚᱱᱫᱤᱨ ᱦᱚᱸ ᱨᱟᱹᱯᱩᱫ ᱮᱱᱟ᱾ ᱪᱮᱫᱟᱜ ᱥᱮ ᱡᱟᱦᱟᱸ ᱵᱷᱮᱫ ᱛᱟᱦᱮᱸ ᱠᱟᱱ ᱯᱚᱵᱤᱛᱨᱚ ᱠᱷᱚᱱ ᱚᱛᱤ ᱯᱚᱵᱤᱛᱨᱚ ᱥᱮᱫ ᱵᱚᱞᱚ ᱨᱮᱭᱟᱜ ᱡᱮ ᱱᱚᱣᱟ ᱯᱚᱨᱫᱟ ᱛᱟᱦᱮᱸ ᱠᱟᱱᱟ, ᱟᱨ ᱩᱱ ᱡᱚᱦᱚᱜ ᱚᱱᱟ ᱯᱚᱨᱫᱟ ᱦᱚᱸ ᱚᱲᱮᱡ ᱮᱱᱟ ᱱᱚᱣᱟ ᱠᱷᱟᱹᱛᱤᱨ, ᱪᱮᱫᱟᱜ ᱥᱮ ᱵᱚᱪᱷᱚᱨ ᱨᱮ ᱢᱤᱫ ᱫᱷᱟᱣ ᱡᱟᱦᱟᱸᱭ ᱯᱨᱚᱫᱷᱟᱱ ᱯᱩᱨᱳᱦᱤᱛ, ᱢᱟᱨᱟᱝ ᱥᱮᱵᱚᱠ ᱥᱮ ᱢᱟᱨᱟᱝ ᱯᱩᱨᱳᱦᱤᱛ ᱡᱟᱦᱟᱸᱭ ᱠᱟᱹᱢᱤ ᱛᱟᱦᱮᱸᱫ ᱮ, ᱢᱟᱹᱱᱢᱤ ᱠᱚᱣᱟᱜ ᱠᱟᱹᱭ ᱤᱫᱤ ᱠᱟᱛᱮ ᱮ ᱵᱚᱞᱚᱱ ᱛᱟᱦᱮᱸᱫ ᱟᱨ ᱤᱠᱟᱹᱭ ᱠᱷᱚᱡᱽ ᱛᱟᱦᱮᱸᱫ ᱮ᱾ ᱟᱫᱚ ᱚᱱᱟ ᱠᱟᱹᱢᱤ ᱛᱮᱦᱮᱧ ᱠᱷᱚᱱᱟᱜ ᱵᱟᱝ ᱢᱟᱱᱟᱣ ᱵᱟᱛᱟᱣᱚᱜᱼᱟ, ᱱᱚᱝᱠᱟ ᱡᱮ ᱯᱩᱨᱳᱦᱤᱛ ᱮ ᱪᱟᱞᱟᱜᱼᱟᱭ ᱥᱟᱱᱟᱢ ᱦᱚᱲ ᱠᱚᱣᱟᱜ ᱠᱟᱹᱭ ᱤᱫᱤ ᱠᱟᱛᱮ, ᱠᱟᱹᱭ ᱠᱷᱚᱱᱟᱜ ᱤᱠᱟᱹ ᱧᱟᱢ ᱞᱟᱹᱜᱤᱫ ᱛᱮ᱾ ᱚᱱᱟ ᱫᱚ ᱛᱮᱦᱮᱧ ᱠᱷᱚᱱᱟᱜ ᱚᱱᱟ ᱠᱟᱹᱭ ᱠᱚᱫᱚ ᱢᱩᱪᱟᱹᱫᱚᱜ ᱠᱟᱱᱟ ᱯᱨᱚᱵᱷᱩ ᱡᱤᱥᱩ ᱢᱟᱹᱥᱤᱭᱟᱜ ᱜᱚᱡᱚᱜ ᱛᱩᱞᱩᱡ, ᱯᱨᱚᱵᱷᱩ ᱡᱤᱥᱩ ᱢᱟᱹᱥᱤᱭᱟᱜ ᱠᱨᱩᱥ ᱨᱮ ᱟᱡᱟᱜ ᱡᱤᱭᱚᱱ ᱟᱞᱟᱭ ᱛᱩᱞᱩᱡ᱾ ᱚᱱᱟ ᱠᱟᱹᱭ ᱫᱚ ᱛᱮᱦᱮᱧ ᱠᱷᱚᱱᱟᱜ ᱜᱮ ᱪᱟᱵᱟᱜᱼᱟ᱾ ᱠᱟᱹᱭ ᱨᱮᱭᱟᱜ ᱤᱠᱟᱹ ᱦᱚᱸ ᱟᱫᱚ ᱚᱸᱰᱮ ᱫᱚ ᱵᱟᱝ ᱠᱚᱭ ᱦᱩᱭᱩᱜᱼᱟ, ᱢᱮᱱᱠᱷᱟᱱ ᱛᱮᱦᱮᱧ ᱠᱷᱚᱱᱟᱜ ᱠᱟᱹᱭ ᱨᱮᱭᱟᱜ ᱤᱠᱟᱹ ᱫᱚ ᱠᱚᱭ ᱦᱩᱭᱩᱜᱼᱟ ᱯᱨᱚᱵᱷᱩ ᱡᱤᱥᱩ ᱢᱟᱹᱥᱤ ᱴᱷᱮᱱ ᱠᱷᱚᱱᱟᱜ᱾ ᱯᱨᱚᱵᱷᱩ ᱡᱤᱥᱩ ᱢᱟᱹᱥᱤ, ᱪᱮᱫᱟᱜ ᱥᱮ ᱩᱱᱤ ᱜᱮ ᱛᱮᱦᱮᱧ ᱫᱚ ᱟᱵᱚᱱᱤᱡ ᱥᱟᱹᱨᱤᱭᱤᱡ ᱟᱨ ᱵᱷᱟᱹᱜᱤᱭᱤᱡ ᱠᱟᱹᱭ ᱠᱷᱚᱱ ᱤᱠᱟᱹᱭᱤᱡ ᱤᱥᱚᱨ ᱵᱟᱵᱟ ᱠᱟᱱᱟᱭ, ᱤᱥᱚᱨ ᱠᱟᱱᱟᱭ, ᱤᱥᱚᱨ ᱦᱚᱯᱚᱱ ᱠᱟᱱᱟᱭ, ᱡᱟᱦᱟᱸᱭ ᱫᱚ ᱟᱵᱚᱣᱟᱜ ᱠᱟᱹᱭ ᱠᱷᱚᱱᱟᱜ ᱯᱟᱨᱟᱝᱜᱩᱛᱤ ᱮᱢᱟ ᱵᱚᱱᱟᱭ, ᱠᱟᱹᱭ ᱨᱮᱭᱟᱜ ᱤᱠᱟᱹᱭ ᱮᱢᱟ ᱵᱚᱱᱟᱭ᱾ ᱟᱨ ᱚᱱᱟ ᱛᱮᱜᱮ ᱩᱱ ᱡᱚᱦᱚᱜ ᱥᱤᱧ ᱵᱮᱲᱟ ᱧᱩᱛᱟᱹᱛ ᱮᱱᱟ, ᱥᱤᱧ ᱵᱮᱲᱟ ᱟᱡᱟᱜ ᱟᱞᱚ ᱵᱟᱭ ᱮᱢ ᱞᱮᱫᱟ, ᱪᱮᱫᱟᱜ ᱥᱮ ᱡᱟᱦᱟᱸᱭ ᱠᱨᱩᱥ ᱨᱮ ᱢᱮᱱᱟᱭᱟ, ᱩᱱᱤ ᱫᱚ ᱟᱡᱤᱡ ᱥᱤᱨᱡᱚᱱᱤᱭᱟᱹ ᱠᱟᱱᱟᱭ᱾ ᱩᱱ ᱡᱚᱦᱚᱜ ᱩᱱᱤ ᱦᱚᱸᱭ ᱟᱡ ᱮ ᱛᱷᱤᱨ ᱮᱱᱟᱭ, ᱵᱚᱦᱚᱜ ᱮ ᱞᱟᱛᱟᱨ ᱥᱮᱫ ᱮ ᱟᱬᱜᱚ ᱠᱮᱫ ᱛᱟᱭᱟ᱾ ᱥᱤᱧ ᱵᱮᱲᱟ ᱧᱩᱛᱟᱹᱛ ᱮᱱᱟ, ᱫᱷᱟᱹᱨᱛᱤ ᱦᱤᱞᱟᱹᱣ ᱮᱱᱟ, ᱠᱚᱵᱚᱨ ᱨᱮᱭᱟᱜ ᱡᱷᱚᱛᱚ ᱢᱚᱪᱟ ᱠᱚᱦᱚᱸ ᱨᱟᱲᱟᱭᱮᱱᱟ᱾ ᱟᱨ ᱚᱱᱟ ᱡᱮᱨᱩᱥᱟᱞᱮᱢ ᱢᱚᱱᱫᱤᱨ ᱨᱮᱭᱟᱜ ᱡᱟᱦᱟᱸ ᱯᱚᱨᱫᱟ ᱛᱟᱦᱮᱸ ᱠᱟᱱ, ᱯᱚᱵᱤᱛᱨᱚ ᱠᱷᱚᱱ ᱚᱛᱤ ᱯᱚᱵᱤᱛᱨᱚ ᱥᱛᱷᱟᱱ ᱨᱮ ᱵᱚᱞᱚ ᱞᱟᱹᱜᱤᱫ ᱛᱮ, ᱥᱮ ᱯᱚᱵᱤᱛᱨᱚ ᱡᱟᱭᱜᱟ ᱠᱷᱚᱱ ᱚᱛᱤ ᱯᱚᱵᱤᱛᱨᱚ ᱠᱩᱴᱷᱤᱨ ᱨᱮ ᱵᱚᱞᱚ ᱞᱟᱹᱜᱤᱫ ᱛᱮ ᱡᱟᱦᱟᱸ ᱯᱚᱨᱫᱟ ᱛᱟᱦᱮᱸ ᱠᱟᱱᱟ, ᱚᱱᱟ ᱦᱚᱸ ᱚᱲᱮᱡ ᱥᱟᱦᱟᱭᱮᱱᱟ᱾ ᱟᱨ ᱜᱚᱴᱟ ᱥᱟᱱᱟᱢ ᱢᱟᱹᱱᱢᱤ ᱠᱚ ᱟᱹᱭᱠᱟᱹ ᱠᱮᱫᱟ, ᱱᱚᱣᱟ ᱫᱚ ᱪᱮᱫ ᱦᱩᱭᱮᱱᱟ ᱱᱚᱰᱮ? ᱱᱚᱣᱟ ᱫᱚ ᱚᱱᱟ ᱦᱩᱭᱮᱱᱟ ᱡᱟᱦᱟᱸ ᱫᱚ ᱤᱥᱚᱨ ᱦᱚᱯᱚᱱ ᱜᱩᱡᱩᱜ ᱥᱟᱶ ᱥᱟᱶᱛᱮ ᱟᱹᱰᱤ ᱜᱚᱴᱟᱝ ᱠᱟᱹᱢᱤ ᱯᱩᱨᱟᱹᱣᱮᱱᱟ᱾ ᱛᱮᱦᱮᱧ ᱠᱷᱚᱱᱟᱜ ᱢᱟᱹᱱᱢᱤ ᱠᱚ ᱠᱟᱹᱭ ᱨᱮᱭᱟᱜ ᱤᱠᱟᱹ ᱧᱟᱢ ᱞᱟᱹᱜᱤᱫ ᱚᱱᱟ ᱢᱚᱱᱫᱤᱨ ᱛᱮᱫᱚ ᱟᱫᱚ ᱵᱟᱝ ᱵᱚᱞᱚ ᱦᱩᱭᱩᱜ ᱛᱟᱠᱚᱣᱟ, ᱢᱮᱱᱠᱷᱟᱱ ᱡᱤᱥᱩ ᱢᱟᱹᱥᱤ ᱴᱷᱮᱱ ᱦᱮᱡ ᱦᱩᱭᱩᱜ ᱛᱟᱠᱚᱣᱟ᱾ ᱡᱤᱥᱩ ᱢᱟᱹᱥᱤ ᱴᱷᱮᱱ ᱦᱮᱡ ᱦᱩᱭᱩᱜ ᱛᱟᱠᱚᱣᱟ᱾ ᱵᱮᱥ, ᱟᱨ ᱱᱤᱭᱟᱹ ᱚᱠᱛᱚ ᱫᱚᱵᱚᱱ ᱯᱟᱲᱦᱟᱣ ᱞᱮᱜᱮ ᱚᱱᱟ ᱡᱚᱦᱚᱱ ᱵᱷᱟᱹᱜᱤ ᱥᱚᱝᱵᱟᱫ ᱨᱮᱭᱟᱜ 19 ᱚᱫᱷᱟᱭ ᱨᱮᱭᱟᱜ ᱡᱟᱦᱟᱸ 28 ᱯᱚᱫ᱾ ইহার পরে যীশু সমস্তই এখন সমাপ্ত হইল জানিয়া শাস্ত্রের বচন যেন সিদ্ধ হয়, এই জন্য কহিলেন, আমার পিপাসা পাইয়াছে। ᱯᱨᱚᱵᱷᱩ ᱡᱤᱥᱩ ᱢᱟᱹᱥᱤᱭ ᱧᱮᱞ ᱠᱮᱫᱟ, ᱡᱟᱦᱟᱸ ᱡᱟᱦᱟᱸ ᱠᱟᱹᱢᱤ ᱞᱟᱹᱜᱤᱫ ᱟᱡ ᱮ ᱟᱬᱜᱚ ᱦᱮᱡ ᱞᱮᱱᱟᱭ, ᱤᱥᱚᱨ ᱵᱟᱵᱟ ᱡᱟᱦᱟᱱ ᱤᱪᱪᱷᱟᱹ ᱛᱟᱦᱮᱸ ᱠᱟᱱᱟ ᱟᱡ ᱛᱩᱞᱩᱡ ᱠᱟᱹᱢᱤ ᱜᱚᱴᱟᱣ ᱞᱟᱹᱜᱤᱫ ᱛᱮ, ᱚᱱᱟ ᱠᱚ ᱥᱟᱱᱟᱢ ᱠᱟᱹᱢᱤ ᱱᱤᱛᱚᱜ ᱯᱩᱨᱟᱹᱣᱮᱱ ᱠᱟᱱᱟ ᱢᱮᱱᱛᱮ ᱮ ᱵᱟᱰᱟᱭ ᱠᱮᱫ ᱟᱨ ᱮ ᱢᱮᱱ ᱠᱮᱫᱟ, আমার পিপাসা পাইয়াছে। ᱤᱧ ᱛᱮᱛᱟᱝ ᱟᱠᱟᱱᱟ, ᱤᱧ ᱛᱮᱛᱟᱝᱤᱧ ᱠᱟᱱᱟ᱾ ᱟᱵᱚ ᱪᱮᱫ ᱛᱮᱛᱟᱝ ᱫᱟᱲᱮᱭᱟᱵᱚᱱᱟ? ᱚᱱᱟ ᱫᱚ ᱫᱟᱜ ᱜᱮ᱾ ᱟᱨ ᱚᱱᱟ ᱫᱚ ᱫᱟᱜ ᱜᱮ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱠᱟᱹᱢᱤ, ᱡᱷᱚᱛᱚᱱᱟᱜ ᱡᱟᱦᱟᱱ ᱠᱟᱹᱢᱤ ᱯᱩᱨᱟᱹᱣ ᱞᱟᱹᱜᱤᱫ ᱛᱮ ᱟᱡ ᱮ ᱡᱟᱱᱟᱢ ᱞᱮᱱᱟᱭ, ᱦᱩᱭ ᱟᱠᱟᱱᱟ ᱵᱟᱲᱟᱭ ᱠᱟᱛᱮᱫ ᱜᱮ ᱱᱤᱛᱚᱜ ᱫᱟᱜ ᱧᱩ ᱞᱟᱹᱜᱤᱫ ᱛᱮᱜᱮ ᱥᱮ ᱫᱟᱜ ᱛᱮᱛᱟᱝ ᱮ ᱠᱟᱱᱟ᱾ ᱪᱮᱫᱟᱜ ᱥᱮ ᱥᱟᱵᱷᱟᱵᱤᱠ ᱠᱟᱱᱟ ᱱᱚᱣᱟ ᱠᱟᱛᱷᱟ ᱫᱚ, ᱡᱟᱦᱟᱸᱭ ᱜᱮ ᱡᱚᱠᱷᱚᱱ ᱟᱡᱟᱜ ᱦᱚᱲᱢᱚ ᱠᱷᱚᱱᱟᱜ ᱢᱟᱭᱟᱢ ᱞᱤᱸᱜᱤ ᱩᱰᱩᱠᱚᱜ ᱠᱟᱱᱟ, ᱢᱟᱭᱟᱢ ᱥᱟᱶᱛᱮ ᱫᱟᱜ ᱦᱚᱸ ᱞᱤᱸᱜᱤ ᱩᱰᱩᱠᱚᱜ ᱠᱟᱱᱟ, ᱟᱨ ᱫᱟᱜ ᱨᱮᱭᱟᱜ ᱡᱟᱦᱟᱱ ᱯᱚᱨᱤᱢᱟᱱ ᱟᱵᱚ ᱫᱤᱱ ᱨᱮ 6 ᱠᱷᱚᱱ 7 ᱞᱤᱴᱟᱨ ᱡᱟᱦᱟᱸ ᱧᱩ ᱨᱮᱭᱟᱜ ᱠᱟᱛᱷᱟ ᱢᱮᱱᱟᱜᱼᱟ, ᱟᱨ ᱚᱱᱟ ᱫᱚ ᱯᱨᱚᱵᱷᱩ ᱡᱤᱥᱩ ᱢᱟᱹᱥᱤ ᱧᱩ ᱜᱮ ᱵᱟᱭ ᱧᱟᱢᱮᱫᱟᱭ ᱫᱟᱜ᱾ ᱵᱨᱤᱦᱚᱥᱯᱚᱛᱤᱵᱟᱨ ᱠᱷᱚᱱᱟᱜ, ᱵᱨᱤᱦᱚᱥᱯᱚᱛᱤᱵᱟᱨ ᱨᱮᱭᱟᱜ ᱟᱹᱭᱩᱵ ᱠᱷᱚᱱᱟᱜ ᱡᱚᱠᱷᱚᱱ ᱠᱷᱚᱱ ᱜᱮ ᱟᱡ ᱠᱚ ᱥᱟᱵ ᱛᱚᱞ ᱤᱫᱤ ᱠᱟᱫᱮᱭᱟ, ᱟᱨ ᱥᱩᱠᱨᱚᱵᱟᱨ ᱫᱤᱱ ᱦᱟᱯ ᱫᱤᱱ ᱥᱮᱴᱮᱨᱮᱱᱟ, ᱮᱱᱛᱮ ᱨᱮᱦᱚᱸ ᱟᱡᱟᱜ ᱦᱚᱲᱢᱚ ᱵᱷᱤᱛᱤᱨ ᱨᱮ ᱢᱤᱫ ᱜᱞᱟᱥ ᱫᱟᱜ ᱟᱹᱣᱨᱤ ᱵᱚᱞᱚᱱᱟ᱾ ᱟᱨ ᱥᱟᱵᱷᱟᱵᱤᱠ ᱠᱟᱱᱟ, ᱡᱚᱠᱷᱚᱱ ᱟᱡ ᱠᱚ ᱫᱟᱞᱮ ᱠᱟᱱᱟ, ᱢᱟᱭᱟᱢ ᱞᱤᱸᱜᱤ ᱩᱰᱩᱠᱚᱜ ᱠᱟᱱᱟ, ᱫᱟᱜ ᱦᱚᱸ ᱞᱤᱸᱜᱤ ᱩᱰᱩᱠᱚᱜ ᱠᱟᱱᱟ, ᱟᱨ ᱫᱟᱜ ᱨᱮᱭᱟᱜ ᱯᱚᱨᱤᱢᱟᱱ ᱠᱚᱦᱚᱸ ᱢᱟ ᱪᱟᱵᱟ ᱟᱠᱟᱱᱟ, ᱟᱨ ᱟᱡᱟᱜ ᱟᱞᱟᱝ ᱨᱚᱦᱚᱲ ᱦᱤᱡᱩᱜ ᱠᱟᱱᱟ, ᱱᱤᱥᱟᱹᱥ ᱵᱷᱟᱹᱜᱤ ᱵᱟᱝ ᱦᱟᱛᱟᱣ ᱫᱟᱲᱮᱭᱟᱜ ᱠᱟᱱᱟ᱾ ᱩᱱ ᱚᱠᱛᱚ ᱜᱮ ᱢᱮᱱ ᱠᱮᱫᱟᱭ, ᱵᱟᱰᱟᱭ ᱠᱟᱛᱮ ᱡᱮ ᱡᱷᱚᱛᱚ ᱜᱮ ᱯᱩᱨᱟᱹᱣ ᱟᱠᱟᱱᱟ, ᱟᱨ ᱱᱤᱛᱚᱜ ᱤᱧ ᱫᱟᱜ ᱤᱧ ᱧᱩᱭ ᱞᱮᱜᱮ᱾ ᱟᱨ ᱚᱱᱟ ᱛᱮᱜᱮ ᱢᱮᱱ ᱠᱮᱫᱟᱭ ᱡᱮ ᱤᱧᱤᱧ ᱛᱮᱛᱟᱝ ᱟᱠᱟᱱᱟ, ᱤᱧ ᱛᱮᱛᱟᱝ ᱧᱟᱢᱤᱧ ᱠᱟᱱᱟ᱾ ᱟᱨ ᱩᱱ ᱡᱚᱦᱚᱜ 29 ᱯᱚᱫ ᱨᱮ ᱱᱚᱝᱠᱟ ᱵᱚᱱ ᱧᱮᱞ ᱫᱟᱲᱮᱭᱟᱜᱼᱟ, সেই স্থানে সিরকায় পূর্ণ একটি পাত্র ছিল, তাহাতে লোকেরা সিরকায় পূর্ণ একটি স্পঞ্জ এসোপ নলে লাগাইয়া তাহার মুখের নিকটে ধরিল। 30 ᱯᱚᱫ ᱨᱮ, সিরকা গ্রহণ করিবার পর যীশু কহিলেন, ᱟᱨ ᱚᱸᱰᱮ ᱢᱤᱫᱴᱤᱡ ᱥᱯᱚᱧᱡᱽ ᱠᱚ ᱫᱚᱦᱚ ᱠᱮᱫᱟ ᱚᱱᱟ ᱥᱤᱨᱠᱟ ᱨᱮ᱾ ᱥᱤᱨᱠᱟ ᱵᱚᱞᱛᱮ ᱢᱤᱫᱴᱤᱡ ᱡᱟᱦᱟᱱ ᱦᱟᱯᱟ ᱛᱟᱦᱮᱸ ᱠᱟᱱᱟ ᱥᱮ ᱡᱟᱦᱟᱸ ᱫᱚ ᱵᱚᱞᱞᱟᱢ ᱫᱚᱦᱚ ᱨᱮᱭᱟᱜ ᱦᱟᱯᱟ, ᱟᱨ ᱚᱱᱟ ᱦᱟᱯᱟ ᱪᱮᱛᱟᱱ ᱨᱮ ᱚᱱᱟ ᱥᱯᱚᱧᱡᱽ ᱠᱚ ᱫᱚᱦᱚ ᱠᱮᱫᱟ ᱫᱟᱜ ᱨᱮ ᱡᱚᱵᱮ ᱠᱟᱛᱮ, ᱟᱨ ᱚᱱᱟ ᱠᱚ ᱢᱚᱪᱟ ᱨᱮᱠᱚ ᱥᱩᱨ ᱟᱫᱮᱭᱟ᱾ ᱟᱨ ᱡᱚᱠᱷᱚᱱ ᱢᱚᱪᱟ ᱨᱮᱠᱚ ᱥᱩᱨ ᱟᱫᱮᱭᱟ, ᱟᱨ ᱤᱱᱟᱹ ᱯᱚᱨᱮ ᱟᱵᱚ ᱵᱚᱱ ᱧᱮᱞ ᱧᱟᱢ ᱫᱟᱲᱮᱭᱟᱜᱼᱟ, ᱱᱚᱰᱮ ᱚᱞ ᱟᱠᱟᱱ ᱡᱚᱦᱚᱱ 19 ᱚᱫᱽᱫᱷᱟᱭ ᱨᱮᱭᱟᱜ ᱜᱮ 30 ᱯᱚᱫ ᱨᱮ, সিরকা গ্রহণ করিবার পর যীশু কহিলেন, সমাপ্ত হইল। পরে মস্তক নত করিয়া আত্মা সমর্পণ করিলেন। ᱟᱨ ᱚᱱᱟ ᱫᱟᱜ ᱮ ᱧᱩ ᱟᱫᱟᱭ᱾ ᱧᱩ ᱠᱟᱛᱮ ᱜᱮ ᱢᱮᱱ ᱠᱮᱫᱟᱭ 30 ᱯᱚᱫ ᱨᱮ, ᱥᱚᱢᱟᱯᱛᱚ ᱦᱚᱭᱞ᱾ ᱟᱵᱚ ᱵᱚᱱ ᱵᱟᱰᱟᱭ ᱜᱮᱭᱟ ᱱᱚᱣᱟ ᱠᱟᱛᱷᱟ ᱨᱮᱭᱟᱜ ᱚᱨᱛᱷᱚ, ᱡᱷᱚᱛᱚ ᱯᱩᱨᱟᱹᱣ ᱮᱱᱟ᱾ ᱪᱮᱫ ᱪᱮᱫ ᱠᱟᱹᱢᱤ ᱠᱚ ᱚᱞ ᱛᱟᱦᱮᱸ ᱞᱮᱱᱟ ᱵᱷᱚᱵᱤᱥᱥᱚᱛ ᱵᱟᱱᱤ ᱨᱮ, ᱚᱱᱟ ᱠᱟᱛᱷᱟ ᱠᱚᱫᱚ ᱛᱮᱦᱮᱧ ᱯᱩᱨᱟᱹᱣ ᱮᱱᱟ ᱤᱧᱟᱹᱜ ᱡᱤᱭᱚᱱ ᱥᱟᱶᱛᱮ, ᱚᱨᱛᱷᱟᱛ ᱤᱧᱟᱹᱜ ᱡᱟᱱᱟᱢ, ᱤᱧᱟᱹᱜ ᱦᱟᱨᱟ ᱨᱟᱠᱟᱵ, ᱤᱧᱟᱹᱜ ᱠᱟᱹᱢᱤ, ᱟᱨ ᱱᱤᱛᱚᱜ ᱠᱟᱞᱵᱟᱨᱤ ᱠᱨᱩᱥ ᱨᱮ ᱜᱩᱡᱩᱜ, ᱚᱱᱟ ᱥᱟᱱᱟᱢᱟᱜ ᱜᱮ ᱪᱮᱫ ᱞᱮᱠᱟ ᱤᱥᱚᱨ ᱵᱟᱵᱟ ᱤᱪᱪᱷᱟᱹ ᱛᱟᱦᱮᱸ ᱠᱟᱱᱟ, ᱚᱱᱮ ᱚᱱᱠᱟ ᱜᱮ ᱤᱪᱪᱷᱟᱹ ᱯᱩᱨᱚᱱ ᱮᱱᱟ᱾ ᱟᱨ ᱚᱱᱟ ᱜᱮ ᱵᱟᱰᱟᱭ ᱠᱟᱛᱮ ᱜᱮ ᱟᱨ ᱞᱟᱹᱭ ᱠᱮᱫᱟᱭ, "ᱥᱚᱢᱟᱯᱛᱚ ᱦᱚᱭᱞᱚ", ᱥᱟᱱᱟᱢᱟᱜ ᱜᱮ ᱯᱩᱨᱚᱱ ᱮᱱᱟ, ᱥᱟᱱᱟᱢᱟᱜ ᱜᱮ ᱦᱩᱭ ᱟᱠᱟᱱᱟ ᱱᱤᱛᱚᱜ ᱫᱚ, ᱪᱮᱫ ᱞᱮᱠᱟ ᱞᱟᱹᱭ ᱞᱮᱱᱟ᱾ ᱟᱨ ᱱᱤᱛᱚᱜ ᱫᱚᱵᱚᱱ ᱧᱮᱞ ᱠᱮᱫᱟ, ᱱᱚᱣᱟ ᱫᱚ ᱥᱚᱥᱴᱚ ᱥᱮ 6 ᱱᱚᱢᱵᱚᱨ ᱠᱟᱛᱷᱟ ᱛᱟᱦᱮᱸ ᱠᱟᱱᱟ ᱯᱨᱚᱵᱷᱩ ᱡᱤᱥᱩ ᱢᱟᱹᱥᱤ ᱡᱟᱦᱟᱸ ᱠᱟᱞᱵᱟᱨᱤ ᱠᱨᱩᱥ ᱪᱮᱛᱟᱱ ᱠᱷᱚᱱᱮ ᱞᱟᱹᱭ ᱠᱮᱫᱟ᱾ ᱟᱨ ᱱᱤᱛᱚᱜ ᱫᱚᱵᱚᱱ ᱧᱮᱞᱟ ᱮᱠᱫᱚᱢ ᱞᱟᱥᱴ ᱠᱟᱛᱷᱟ, ᱥᱚᱯᱛᱚᱢ ᱠᱟᱛᱷᱟ, ᱡᱟᱦᱟᱸ ᱫᱚ ᱯᱨᱚᱵᱷᱩ ᱡᱤᱥᱩ ᱢᱟᱹᱥᱤᱭᱮ ᱢᱮᱱ ᱠᱮᱫᱟ᱾ ᱟᱨ ᱚᱱᱟ ᱫᱚᱵᱚᱱ ᱧᱟᱢ ᱫᱟᱲᱮᱭᱟᱜᱼᱟ ᱞᱩᱠ ᱵᱷᱟᱹᱜᱤ ᱥᱚᱝᱵᱟᱫ ᱨᱮᱭᱟᱜ ᱟᱨ 23 ᱚᱫᱷᱭᱟᱭ ᱨᱮᱭᱟᱜ 46 ᱯᱚᱫ ᱨᱮ᱾ ᱟᱨ ᱡᱤᱥᱩ ᱩᱪᱪᱚ ᱨᱚᱵᱮ ᱪᱤᱛᱠᱟᱨ ᱠᱚᱨᱤᱭᱟ ᱠᱚᱦᱤᱞᱮᱱ, "ᱯᱤᱛᱚ, ᱛᱳᱢᱟᱨ ᱦᱚᱥᱛᱮ ᱟᱢᱟᱨ ᱟᱛᱢᱟ ᱥᱚᱢᱚᱨᱯᱚᱱ ᱠᱚᱨᱤ᱾" ᱟᱨ ᱮᱭ ᱵᱚᱞᱤᱭᱟ ᱛᱤᱱᱤ ᱯᱨᱟᱱ ᱛᱮᱭᱟᱜ ᱠᱚᱨᱤᱞᱮᱱ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱯᱨᱚᱵᱷᱩ ᱡᱤᱥᱩ ᱢᱟᱹᱥᱤ ᱱᱚᱰᱮ ᱪᱤᱛᱠᱟᱨ ᱠᱟᱛᱮ, ᱜᱩᱞ ᱠᱟᱛᱮ ᱮ ᱢᱮᱱ ᱠᱮᱫᱟᱭ, "ᱯᱤᱛᱚ, ᱛᱳᱢᱟᱨ ᱦᱚᱥᱛᱮ ᱟᱢᱟᱨ ᱟᱛᱢᱟ ᱥᱚᱢᱚᱨᱯᱚᱱ ᱠᱚᱨᱤ᱾" ᱡᱤᱥᱩ ᱢᱟᱹᱥᱤ ᱱᱚᱰᱮ ᱟᱡᱟᱜ ᱟᱛᱢᱟ ᱚᱠᱚᱭ ᱴᱷᱮᱱᱮ ᱮᱢ ᱠᱟᱛᱮ ᱮ ᱜᱩᱡᱩᱜ ᱠᱟᱱᱟᱭ? ᱤᱥᱚᱨ ᱵᱟᱵᱟ ᱛᱤ ᱨᱮ ᱮᱢ ᱠᱟᱛᱮ᱾ ᱟᱡᱟᱜ ᱱᱚᱣᱟ ᱜᱩᱡᱩᱜ ᱥᱟᱶᱛᱮ ᱟᱵᱚ ᱪᱮᱫ ᱥᱤᱠᱷᱱᱟᱹᱛ ᱵᱚᱱ ᱵᱟᱲᱟᱭ ᱫᱟᱲᱮᱭᱟᱜ ᱠᱟᱱᱟ? ᱱᱚᱰᱮ ᱦᱚᱸ ᱟᱡ ᱮ ᱜᱩᱞ ᱠᱮᱫᱟᱭ, ᱪᱮᱫᱟᱜ ᱥᱮ ᱱᱤᱛᱚᱜ ᱫᱚ ᱟᱡᱟᱜ ᱟᱛᱢᱟ ᱩᱰᱩᱠᱚᱜ ᱠᱟᱱᱟ ᱟᱡᱟᱜ ᱦᱚᱲᱢᱚ ᱠᱷᱚᱱᱟᱜ᱾ ᱯᱩᱱᱭᱟ ᱠᱟᱛᱷᱟ ᱨᱮᱵᱚᱱ ᱧᱮᱞ ᱟᱠᱟᱫᱟ, 4 ᱱᱚᱢᱵᱚᱨ ᱠᱟᱛᱷᱟ ᱨᱮᱵᱚᱱ ᱧᱮᱞ ᱟᱠᱟᱫᱟ, ᱚᱸᱰᱮ ᱦᱚᱸ ᱟᱡ ᱮ ᱜᱩᱞ ᱠᱟᱛᱮ ᱢᱮᱱᱮᱫ ᱛᱟᱦᱮᱸᱫ ᱠᱤ, "ᱞᱟᱢᱟ, ᱞᱟᱢᱟ ᱥᱟᱵᱟᱠᱛᱟᱱᱤ?" ᱪᱮᱫᱟᱜ ᱥᱮ ᱩᱱ ᱡᱚᱦᱚᱜ ᱤᱥᱚᱨ ᱵᱟᱵᱟ ᱟᱡ ᱮ ᱵᱟᱹᱜᱤᱭᱟᱭ ᱠᱟᱱ ᱛᱟᱦᱮᱸᱫ, ᱥᱟᱹᱜᱟᱹᱭ ᱛᱚᱯᱟᱜ ᱞᱮᱫ ᱛᱟᱦᱮᱸᱫ᱾ ᱟᱨ ᱚᱱᱟ ᱫᱚ ᱟᱡ ᱞᱟᱹᱜᱤᱫ ᱟᱹᱰᱤ ᱜᱮ ᱦᱟᱨᱠᱮᱛ ᱛᱟᱦᱮᱸ ᱠᱟᱱᱟ, ᱟᱹᱰᱤ ᱜᱮ ᱠᱚᱥᱴᱚ ᱡᱟᱹᱱᱤᱡ ᱛᱟᱦᱮᱸ ᱠᱟᱱᱟ, ᱟᱹᱰᱤ ᱜᱮ, ᱢᱟᱱᱮ ᱪᱮᱫ ᱵᱚᱱ ᱞᱟᱹᱭᱟ, ᱟᱹᱰᱤ ᱜᱮ ᱵᱮᱛᱷᱟ, ᱟᱹᱰᱤ ᱜᱮ ᱡᱚᱱᱛᱨᱚᱱᱟ ᱫᱟᱭᱚᱠ ᱥᱮ ᱠᱚᱥᱴᱚ ᱡᱟᱹᱱᱤᱡ ᱛᱟᱦᱮᱸ ᱠᱟᱱᱟ᱾ ᱟᱨ ᱱᱤᱭᱟᱹ ᱚᱠᱛᱚ ᱦᱚᱸ ᱥᱚᱯᱛᱚᱢ ᱨᱮ ᱟᱡᱟᱜ ᱡᱤᱣᱤ ᱩᱰᱩᱠᱚᱜ ᱠᱟᱱᱟ᱾ ᱟᱨ ᱡᱚᱠᱷᱚᱱ ᱡᱤᱣᱤ ᱩᱰᱩᱠᱚᱜᱼᱟ, ᱢᱟᱹᱱᱢᱤ ᱫᱚ ᱟᱹᱰᱤ ᱥᱟᱱᱛᱤ ᱫᱚ ᱵᱟᱝ ᱠᱚ ᱵᱩᱡᱷᱟᱹᱣᱟ, ᱚᱱᱟ ᱫᱚ ᱟᱹᱰᱤ ᱫᱩᱠ, ᱟᱹᱰᱤ ᱠᱚᱥᱴᱚ ᱜᱮ ᱵᱩᱡᱷᱟᱹᱜᱼᱟ ᱩᱱ ᱡᱚᱠᱷᱚᱡ ᱫᱚ, ᱡᱚᱠᱷᱚᱱ ᱟᱛᱢᱟ ᱩᱰᱩᱠ ᱜᱩᱡᱩᱜ ᱠᱟᱱᱟ ᱦᱚᱲᱢᱚ ᱠᱷᱚᱱᱟᱜ᱾ ᱟᱨ ᱡᱤᱥᱩ ᱢᱟᱹᱥᱤ ᱚᱱᱟ ᱟᱛᱢᱟ ᱚᱠᱚᱭᱟᱜ ᱛᱤᱨᱮ ᱮᱢ ᱠᱟᱛᱮ ᱮ ᱜᱩᱡᱩᱜ ᱠᱟᱱᱟᱭ? ᱤᱥᱚᱨ ᱵᱟᱵᱟᱣᱟᱜ ᱛᱤᱨᱮ᱾ ᱟᱵᱚ ᱵᱚᱱ ᱢᱚᱱᱮ ᱫᱚᱦᱚ ᱠᱟᱜ ᱢᱟ, ᱡᱟᱦᱟᱸᱭ ᱡᱟᱦᱟᱸᱭ ᱤᱥᱟᱹᱭ ᱦᱚᱲ ᱠᱟᱱᱟ ᱵᱚᱱ ᱥᱮ ᱡᱤᱥᱩ ᱢᱟᱹᱥᱤ ᱨᱮ ᱡᱤᱭᱚᱱ ᱵᱚᱱ ᱠᱷᱟᱸᱰᱟᱭᱮᱫᱟ, ᱡᱟᱦᱟᱸᱭ ᱤᱥᱟᱹᱭ ᱦᱚᱲ ᱵᱟᱝ ᱦᱚᱸ ᱠᱟᱱᱟ ᱵᱚᱱ, ᱟᱵᱚ ᱫᱚ ᱟᱵᱚᱱᱟᱜ ᱡᱤᱭᱚᱱ, ᱟᱛᱢᱟ ᱩᱱᱤ ᱤᱥᱚᱨ ᱵᱟᱵᱟᱣᱟᱜ ᱛᱤ ᱨᱮᱜᱮ ᱮᱢ ᱠᱟᱛᱮ ᱵᱚᱱ ᱜᱩᱡᱩᱜ ᱢᱟ᱾ ᱪᱮᱫᱟᱜ ᱥᱮ ᱟᱵᱚᱱᱟᱜ ᱟᱛᱢᱟ ᱩᱱᱤ ᱴᱷᱮᱱ ᱜᱮ ᱟᱹᱰᱤ ᱡᱚᱛᱚᱱ ᱱᱟᱯᱟᱭ ᱛᱮ ᱛᱟᱦᱮᱱᱟ, ᱵᱟᱧᱪᱟᱣ ᱛᱟᱦᱮᱱᱟ᱾ ᱟᱨ ᱚᱱᱟᱛᱮ ᱱᱚᱰᱮ ᱵᱚᱱ ᱯᱟᱲᱦᱟᱣ ᱧᱟᱢ ᱠᱮᱫ, "পিতা, তোমার হস্তে আমার আত্মা সমর্পণ করি।" ᱟᱨ ᱡᱚᱠᱷᱚᱱ ᱜᱮ ᱢᱮᱱ ᱠᱮᱫᱟᱭ ᱡᱮ, "ᱤᱥᱚᱨ ᱵᱟᱵᱟ, ᱟᱢᱟᱜ ᱛᱤ ᱨᱮᱜᱮ ᱤᱧᱟᱹᱜ ᱟᱛᱢᱟ ᱫᱚᱧ ᱮᱢ ᱮᱫᱟ", ᱟᱨ ᱟᱡᱟᱜ ᱡᱤᱣᱤ ᱟᱡ ᱴᱷᱮᱱ ᱠᱷᱚᱱ, ᱟᱡᱟᱜ ᱦᱚᱲᱢᱚ ᱠᱷᱚᱱ ᱩᱰᱩᱠ ᱪᱟᱞᱟᱣᱮᱱᱟ, ᱟᱡ ᱫᱚᱭ ᱜᱚᱡ ᱮᱱᱟ᱾ ᱟᱨ ᱱᱚᱰᱮ ᱟᱵᱚ ᱥᱟᱛ ᱥᱟᱛᱴᱤ ᱯᱨᱚᱵᱷᱩ ᱡᱤᱥᱩ ᱢᱟᱹᱥᱤᱭᱟᱜ ᱡᱟᱦᱟᱱ ᱠᱟᱛᱷᱟ ᱵᱟᱹᱱᱤ ᱵᱚᱱ ᱯᱟᱲᱦᱟᱣ ᱧᱟᱢ ᱠᱮᱫ, ᱱᱚᱣᱟ ᱫᱚ ᱟᱵᱚᱱᱟᱜ ᱛᱟᱲᱟᱢ ᱦᱚᱨ ᱞᱟᱹᱜᱤᱫ ᱟᱹᱰᱤ ᱜᱮ ᱤᱢᱯᱚᱨᱴᱮᱱᱴ ᱠᱟᱱᱟ, ᱟᱹᱰᱤ ᱜᱮ ᱜᱩᱨᱩᱛᱛᱚᱯᱩᱨᱱᱚ ᱠᱟᱱᱟ᱾ ᱪᱮᱫᱟᱜ ᱥᱮ ᱟᱵᱚ ᱯᱨᱚᱵᱷᱩ ᱡᱤᱥᱩ ᱢᱟᱹᱥᱤ ᱡᱩᱫᱤ ᱵᱟᱭ ᱜᱚᱡ ᱠᱚᱜᱼᱟᱭ, ᱛᱮᱦᱮᱧ ᱦᱚᱸ ᱟᱵᱚ ᱫᱚ ᱠᱟᱹᱭ ᱨᱮᱜᱮ ᱵᱚᱱ ᱛᱟᱦᱮᱸ ᱠᱚᱜᱼᱟ᱾ ᱟᱨ ᱤᱥᱚᱨᱟᱜ ᱢᱮᱫ ᱨᱮ ᱟᱵᱚ ᱫᱚ ᱛᱮᱦᱮᱧ ᱦᱚᱸ ᱯᱟᱯᱤ ᱢᱟᱱᱣᱟ, ᱠᱟᱹᱭ ᱢᱟᱱᱣᱟ ᱜᱮᱵᱚᱱ ᱧᱩᱢ ᱠᱚᱜᱼᱟ ᱟᱨ ᱟᱵᱚᱱᱟᱜ ᱥᱚᱨᱚᱜᱽᱯᱩᱨᱤ ᱪᱟᱞᱟᱣ ᱨᱮᱭᱟᱜ ᱟᱸᱥ ᱫᱚ ᱛᱤᱥ ᱦᱚᱸ ᱵᱟᱝ ᱛᱮᱭᱟᱨ ᱠᱚᱜᱼᱟ ᱥᱮ ᱫᱟᱣ ᱦᱚᱸ ᱛᱤᱥ ᱦᱚᱸ ᱵᱟᱝ ᱵᱚᱱ ᱧᱟᱢ ᱫᱟᱲᱮ ᱠᱮᱭᱟ᱾ ᱚᱱᱟ ᱫᱚ ᱯᱨᱚᱵᱷᱩ ᱡᱤᱥᱩ ᱢᱟᱹᱥᱤ ᱛᱮᱜᱮ ᱟᱵᱚᱱᱟᱜ ᱟᱸᱥ ᱵᱮᱱᱟᱣ ᱟᱠᱟᱱᱟ ᱟᱨ ᱫᱟᱣ ᱦᱚᱸᱵᱚᱱ ᱧᱟᱢ ᱟᱠᱟᱫᱟ ᱥᱮᱨᱢᱟ ᱨᱟᱡᱽ ᱛᱮ ᱵᱚᱞᱚ ᱞᱟᱹᱜᱤᱫ ᱛᱮ ᱟᱨ ᱡᱟᱭᱡᱩᱜᱽ ᱡᱤᱭᱚᱱ ᱦᱟᱢᱮᱴ ᱞᱟᱹᱜᱤᱫ ᱛᱮ, ᱧᱟᱢ ᱞᱟᱹᱜᱤᱫ ᱛᱮ᱾ ᱥᱟᱱᱟᱢ ᱵᱚᱭᱦᱟ ᱟᱨ ᱢᱤᱥᱨᱟ ᱠᱚ, ᱡᱟᱦᱟᱸᱭ ᱤᱥᱟᱹᱭ ᱠᱟᱱᱟ ᱵᱚᱱ, ᱡᱟᱦᱟᱸᱭ ᱵᱟᱝ ᱤᱥᱟᱹᱭ ᱠᱟᱱᱟ ᱵᱚᱱ, ᱩᱭᱦᱟᱹᱨ ᱫᱚᱦᱚ ᱠᱟᱜ ᱢᱟᱵᱚᱱ, ᱟᱵᱚᱱᱟᱜ ᱦᱚᱲᱢᱚ ᱵᱷᱤᱛᱤᱨ ᱨᱮ ᱟᱛᱢᱟ ᱢᱮᱱᱟᱜᱼᱟ ᱟᱨ ᱱᱚᱣᱟ ᱟᱛᱢᱟ ᱫᱚ ᱟᱹᱰᱤ ᱜᱮ ᱜᱩᱨᱩᱛᱛᱚᱯᱩᱨᱱᱚ ᱠᱟᱱᱟ᱾ ᱟᱵᱚ ᱠᱤ ᱵᱚᱱ ᱵᱟᱰᱟᱭᱟ ᱟᱵᱚᱱᱟᱜ ᱟᱛᱢᱟ ᱚᱠᱟᱨᱮ ᱪᱟᱞᱟᱜᱼᱟ? ᱟᱵᱚ ᱡᱚᱠᱷᱚᱱ ᱵᱚᱱ ᱜᱩᱡᱩᱜᱼᱟ, ᱟᱵᱚᱱᱟᱜ ᱦᱚᱲᱢᱚ ᱠᱷᱚᱱᱟᱜ ᱡᱚᱠᱷᱚᱱ ᱟᱵᱚᱱᱟᱜ ᱟᱛᱢᱟᱭ ᱵᱷᱟᱜᱚᱜᱼᱟᱭ, ᱟᱞᱟᱫᱟᱜᱼᱟᱭ, ᱚᱠᱟᱨᱮ ᱪᱟᱞᱟᱜᱼᱟᱭ? ᱡᱤᱥᱩ ᱢᱟᱹᱥᱤ ᱱᱚᱰᱮ ᱟᱵᱚᱭ ᱢᱮᱱᱟᱵᱚᱱ ᱠᱟᱱᱟᱭ, ᱟᱵᱚᱱᱟᱜ ᱟᱛᱢᱟ ᱫᱚ ᱤᱥᱚᱨ ᱵᱟᱵᱟ ᱴᱷᱮᱱ ᱜᱮ ᱮᱢ ᱡᱚᱨᱩᱨᱟᱱ ᱠᱟᱱᱟ᱾ ᱢᱮᱱᱠᱷᱟᱱ ᱟᱵᱚᱱᱟᱜ ᱟᱛᱢᱟ ᱫᱚ ᱚᱠᱟᱨᱮ ᱪᱟᱞᱟᱜ ᱠᱟᱱᱟ? ᱟᱵᱚ ᱡᱩᱫᱤ ᱵᱟᱝᱵᱚᱱ ᱠᱷᱚᱡᱚᱜ ᱠᱟᱱᱟ ᱤᱥᱚᱨ ᱵᱟᱵᱟ ᱛᱤᱨᱮ ᱮᱢ, ᱛᱟᱦᱚᱞᱮ ᱟᱵᱚᱱᱟᱜ ᱟᱛᱢᱟ ᱫᱚ ᱱᱚᱨᱚᱠ ᱥᱮᱫ ᱜᱮ ᱪᱟᱞᱟᱜᱼᱟ᱾ ᱟᱨ ᱟᱵᱚ ᱡᱟᱛᱮ ᱱᱚᱨᱚᱠ ᱨᱮ ᱵᱟᱝᱵᱚᱱ ᱪᱟᱞᱟᱜ, ᱥᱮ ᱟᱵᱚᱱᱟᱜ ᱟᱛᱢᱟ ᱱᱚᱨᱚᱠ ᱨᱮ ᱵᱟᱝ ᱜᱮ ᱪᱟᱞᱟᱜ, ᱚᱱᱟᱛᱮ ᱯᱨᱚᱵᱷᱩ ᱡᱤᱥᱩ ᱢᱟᱹᱥᱤᱭᱟᱜ ᱢᱩᱪᱟᱹᱫ ᱠᱟᱛᱷᱟ ᱥᱟᱶᱛᱮ ᱟᱵᱚ ᱦᱚᱸᱵᱚᱱ ᱠᱷᱚᱡᱚᱜ ᱢᱟ ᱟᱵᱚᱱᱟᱜ ᱟᱛᱢᱟ ᱫᱚ ᱤᱥᱚᱨ ᱵᱟᱵᱟᱣᱟᱜ ᱛᱤ ᱨᱮ ᱮᱢ ᱞᱟᱹᱜᱤᱫ ᱛᱮ᱾ ᱟᱢᱮᱱ᱾ ᱤᱥᱚᱨ ᱵᱟᱵᱟᱣᱟᱜ ᱛᱤ ᱨᱮ ᱟᱺᱜᱤᱵᱷᱟᱨ ᱮᱢ ᱞᱟᱹᱜᱤᱫ ᱛᱮ᱾ ᱟᱨ ᱧᱮᱞᱟᱵᱚᱱ ᱟᱵᱚ ᱫᱚ ᱵᱟᱧᱪᱟᱣ ᱢᱮᱱᱟᱜ ᱵᱚᱱᱟ, ᱟᱵᱚᱱᱤᱡ ᱟᱛᱢᱟ ᱦᱚᱸ ᱵᱟᱧᱪᱟᱣ ᱢᱮᱱᱟᱭ, ᱟᱨ ᱡᱟᱣ ᱡᱩᱜᱽ ᱡᱤᱭᱚᱱ ᱥᱟᱶᱛᱮ ᱵᱟᱧᱪᱟᱣ ᱢᱮᱱᱟᱭ᱾ ᱚᱱᱟᱛᱮ ᱛᱮᱦᱮᱧᱟᱜ ᱱᱚᱣᱟ ᱜᱩᱰ ᱯᱷᱨᱟᱭᱰᱮ ᱥᱮ ᱥᱟᱹᱜᱩᱱ ᱥᱩᱠᱨᱚᱵᱟᱨ, ᱱᱚᱣᱟ ᱠᱷᱟᱹᱛᱤᱨ ᱥᱟᱹᱜᱩᱱ ᱥᱩᱠᱨᱚᱵᱟᱨ, ᱡᱤᱥᱩ ᱢᱟᱹᱥᱤ ᱠᱷᱟᱹᱛᱤᱨ ᱜᱮ, ᱡᱤᱥᱩ ᱢᱟᱹᱥᱤ ᱠᱷᱟᱹᱛᱤᱨ ᱜᱮ, ᱡᱤᱥᱩ ᱢᱟᱹᱥᱤ ᱵᱟᱵᱟᱧᱪᱟᱣᱤᱡ ᱯᱟᱨᱟᱝᱜᱚᱛᱤᱡ ᱠᱷᱟᱹᱛᱤᱨ ᱜᱮ᱾ ᱟᱨ ᱚᱱᱟᱛᱮ ᱟᱵᱚ ᱥᱟᱱᱟᱢ ᱵᱚᱭᱦᱟ ᱟᱨ ᱢᱤᱥᱨᱟ ᱠᱚ, ᱛᱮᱦᱮᱧ ᱫᱤᱱ ᱫᱚ ᱚᱱᱟ ᱫᱤᱱ ᱠᱟᱱᱟ, ᱟᱵᱚᱱᱤᱡ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱟᱵᱚᱱᱟᱜ ᱥᱟᱱᱟᱢᱟᱜ ᱠᱟᱹᱭ ᱠᱩᱲᱟᱹᱭ ᱟᱡᱟᱜ ᱛᱟᱨᱮᱱ ᱨᱮ ᱞᱟᱫᱮ ᱠᱟᱛᱮ ᱡᱤᱣᱤ ᱮᱢᱚᱜᱤᱡ ᱴᱷᱮᱱ ᱟᱵᱚ ᱠᱟᱹᱭ ᱨᱮᱱᱟᱜ ᱤᱠᱟᱹ ᱵᱚᱱ ᱠᱷᱚᱡᱚᱜ ᱢᱟ ᱟᱨ ᱚᱱᱟ ᱥᱟᱶᱛᱮ ᱟᱵᱚᱱᱟᱜ ᱡᱤᱭᱚᱱ ᱨᱮᱱᱟᱜ ᱢᱩᱱᱫᱤᱨᱤ ᱨᱮ ᱴᱷᱟᱶ ᱵᱚᱱ ᱮᱢᱟᱭ ᱢᱟ, ᱵᱚᱱ ᱢᱮᱱᱟᱭ ᱢᱟ, ᱛᱮᱦᱮᱧ ᱠᱷᱚᱱᱟᱜ ᱤᱧᱟᱹᱜ ᱡᱤᱭᱚᱱ ᱟᱢ ᱜᱮ ᱚᱫᱷᱤᱠᱟᱨ ᱢᱮ, ᱟᱢ ᱜᱮ ᱪᱟᱞᱟᱣᱤᱧ ᱢᱮ ᱯᱨᱚᱵᱷᱩ᱾ ᱪᱮᱫᱟᱜ ᱥᱮ ᱟᱢ ᱫᱚ ᱩᱱᱤ ᱵᱟᱵᱟᱧᱪᱟᱣᱤᱡ ᱠᱟᱱᱟᱢ, ᱡᱟᱦᱟᱸᱭ ᱫᱚ ᱤᱧ ᱫᱚ ᱠᱟᱹᱭ ᱠᱷᱚᱱᱟᱜ ᱮᱢ ᱵᱟᱧᱪᱟᱣ ᱟᱠᱟᱫᱤᱧᱟ᱾ ᱟᱨ ᱛᱮᱦᱮᱧ ᱠᱷᱚᱱᱟᱜ ᱤᱧ ᱫᱚ ᱠᱟᱹᱭ ᱨᱮ ᱫᱚ ᱵᱟᱹᱧ ᱛᱟᱦᱮᱱᱟ ᱟᱨ ᱠᱟᱹᱭ ᱨᱮᱭᱟᱜ ᱡᱤᱭᱚᱱ ᱦᱚᱸ ᱵᱟᱹᱧ ᱠᱷᱟᱸᱰᱟᱣᱟ, ᱢᱮᱱᱠᱷᱟᱱ ᱡᱤᱭᱚᱱ ᱨᱮᱭᱟᱜ ᱡᱤᱭᱚᱱᱤᱧ ᱠᱷᱟᱸᱰᱟᱣᱟ, ᱵᱟᱧᱪᱟᱣ ᱛᱟᱦᱮᱱ ᱨᱮᱭᱟᱜ ᱡᱤᱭᱚᱱᱤᱧ ᱠᱷᱟᱸᱰᱟᱣᱟ, ᱟᱨ ᱤᱧ ᱫᱚ ᱵᱟᱧᱪᱟᱣ ᱢᱟᱹᱱᱢᱤᱧ ᱛᱟᱦᱮᱱᱟ᱾ ᱟᱨ ᱱᱚᱣᱟ ᱜᱮ ᱟᱵᱚ ᱴᱷᱮᱱ ᱫᱚ ᱟᱹᱰᱤ ᱜᱮ ᱤᱢᱯᱚᱨᱴᱮᱱᱴ ᱫᱤᱱ ᱠᱟᱱᱟ, ᱪᱮᱫᱟᱜ ᱥᱮ ᱯᱨᱚᱵᱷᱩ ᱡᱤᱥᱩ ᱢᱟᱹᱥᱤ ᱟᱵᱚᱱᱟᱜ ᱠᱟᱹᱭ ᱥᱟᱱᱟᱢᱟᱜ ᱞᱟᱹᱜᱤᱫ ᱛᱮᱜᱮ ᱟᱡ ᱫᱚᱭ ᱜᱚᱡ ᱟᱠᱟᱱᱟᱭ᱾ ᱟᱡᱟᱜ ᱥᱟᱹᱜᱟᱹᱭᱮ ᱛᱚᱯᱟᱜ ᱟᱠᱟᱫᱟᱭ᱾ ᱟᱡ ᱮ ᱵᱤᱪᱷᱟᱹᱲ ᱟᱠᱟᱱᱟᱭ ᱤᱥᱚᱨ ᱵᱟᱵᱟᱣᱟᱜ ᱥᱟᱹᱜᱟᱹᱭ ᱠᱷᱚᱱᱟᱜ ᱟᱨ ᱟᱡᱟᱜ ᱡᱤᱭᱚᱱᱮ ᱟᱞᱟᱭ ᱟᱠᱟᱫᱟᱭ᱾ ᱱᱚᱣᱟ ᱫᱚ ᱦᱩᱰᱤᱧ ᱠᱟᱛᱷᱟ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ ᱥᱟᱱᱟᱢ ᱢᱟᱹᱱᱢᱤ ᱠᱚ, ᱫᱷᱟᱹᱨᱛᱤ ᱨᱮᱱ ᱢᱟᱹᱱᱢᱤ ᱠᱚ ᱴᱷᱮᱱ ᱟᱨ ᱟᱵᱚ ᱥᱟᱱᱟᱢ ᱤᱥᱟᱹᱭ ᱵᱚᱭᱦᱟ ᱢᱤᱥᱨᱟ ᱠᱚ ᱴᱷᱮᱱ ᱦᱚᱸ᱾ ᱡᱟᱦᱟᱸᱭ ᱡᱟᱦᱟᱸᱭ ᱱᱤᱛ ᱚᱠᱛᱚ ᱦᱚᱸ ᱯᱨᱚᱵᱷᱩ ᱡᱤᱥᱩ ᱟᱹᱣᱨᱤ ᱵᱚᱱ ᱟᱸᱜᱚᱪᱮᱭᱟ, ᱟᱹᱣᱨᱤ ᱵᱚᱱ ᱟᱯᱱᱟᱨ ᱫᱟᱲᱮᱭᱟᱭᱟ, ᱟᱯᱱᱟᱨ ᱞᱟᱹᱜᱤᱫ ᱵᱚᱱ ᱢᱚᱱᱮ ᱵᱚᱱ ᱜᱚᱴᱟᱭ ᱢᱟᱵᱚᱱ ᱟᱨ ᱥᱟᱯᱲᱟᱣ ᱢᱟᱵᱚᱱ᱾ ᱡᱤᱥᱩ ᱢᱟᱹᱥᱤ ᱜᱮ ᱵᱟᱵᱟᱧᱪᱟᱣᱤᱡ ᱠᱟᱱᱟᱭ᱾ ᱡᱤᱥᱩ ᱢᱟᱹᱥᱤ ᱜᱮ ᱵᱟᱵᱟᱧᱪᱟᱣᱤᱡ ᱠᱟᱱᱟᱭ, ᱯᱟᱨᱟᱝ ᱜᱚᱛᱤ ᱮᱢᱚᱜᱤᱡ ᱠᱟᱱᱟᱭ᱾ ᱟᱨ ᱥᱟᱱᱟᱢ ᱠᱚᱜᱮ ᱟᱨ ᱢᱤᱫ ᱫᱷᱟᱣ ᱡᱤᱥᱩ ᱢᱟᱨᱟᱝ ᱥᱟᱶᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾